ᱦᱮᱸ, ᱥᱟᱱᱟᱢ ᱠᱚᱜᱮ ᱤᱧ ᱵᱤᱥᱥᱚ ᱥᱟᱫᱚᱢ ᱯᱨᱚᱪᱟᱨᱚᱠ ᱟᱨ ᱯᱤ ᱮ ᱵᱳᱰᱤᱝᱟᱜ ᱥᱟᱱᱛᱟᱲ ᱢᱮᱰᱤᱥᱤᱱ ᱨᱤᱥᱟᱨᱪ ᱢᱮᱱ ᱴᱤᱠᱟᱨ ᱦᱮᱢᱵᱨᱚᱢ ᱯᱟᱦᱴᱟ ᱥᱮᱱ ᱠᱷᱚᱱ ᱚᱱᱟ ᱟᱹᱜᱩ ᱥᱟᱱᱟᱢ ᱠᱚᱜᱮ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱟᱨ ᱱᱩᱭ ᱡᱚᱢᱟᱫᱟᱨ ᱦᱟᱸᱥᱫᱟᱜ ᱵᱟᱹᱵᱩ ᱦᱚᱸ ᱠᱚᱞᱭᱟᱱᱤ ᱵᱤᱥᱥᱚᱵᱤᱫᱽᱫᱟᱞᱚᱭ ᱠᱷᱚᱱᱮ ᱦᱮᱡ ᱟᱠᱟᱱᱟ᱾ ᱱᱚᱣᱟ ᱯᱤ ᱮ ᱵᱳᱰᱤᱝ ᱥᱟᱱᱛᱟᱲ ᱢᱮᱰᱤᱥᱤᱱ ᱪᱮᱛᱟᱱ ᱨᱮ PhD ᱛᱟᱵᱚᱱᱟ᱾ ᱤᱧ ᱯᱟᱦᱴᱟ ᱥᱮᱱ ᱠᱷᱚᱱ ᱟᱨ ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟ ᱥᱚᱨᱚᱱ ᱯᱟᱦᱴᱟ ᱥᱮᱱ ᱠᱷᱚᱱ ᱱᱩᱭ ᱵᱟᱹᱵᱩ ᱦᱚᱸ ᱟᱹᱰᱤ, ᱢᱟᱱᱮ, ᱪᱮᱫ ᱤᱧ ᱢᱮᱱᱟ, ᱥᱟᱹᱨᱤ ᱫᱷᱚᱨᱚᱢ ᱥᱟᱹᱨᱤ ᱥᱚᱦᱟᱜᱽ ᱫᱩᱞᱟᱹᱲ ᱪᱟᱞ ᱠᱟᱛᱮ, ᱱᱚᱣᱟ ᱢᱤᱫᱴᱟᱝ ᱱᱚᱜᱼᱚᱭ ᱡᱟᱦᱟᱸ ᱥᱟᱹᱨᱤ ᱫᱷᱚᱨᱚᱢ ᱯᱤ ᱮ ᱵᱳᱰᱤᱝᱟᱜ ᱥᱟᱱᱛᱟᱲ ᱢᱮᱰᱤᱥᱤᱱ, ᱟᱫᱚ ᱱᱚᱣᱟ ᱡᱮᱦᱮᱛᱩ ᱱᱚᱣᱟ ᱪᱮᱛᱟᱱ ᱨᱮ ᱨᱤᱥᱟᱨᱪ ᱮᱫ ᱛᱟᱵᱚᱱᱟᱭ, PhD ᱮᱫ ᱛᱟᱵᱚᱱᱟᱭ, ᱟᱫᱚ ᱱᱚᱣᱟ ᱞᱮᱠᱟ ᱠᱟᱛᱮ ᱱᱚᱣᱟ ᱡᱟᱛᱮ ᱵᱟᱹᱵᱩ, ᱱᱮ ᱥᱟᱵ ᱢᱮ, ᱱᱚᱜᱼᱚᱭ ᱟᱢ ᱪᱮᱛᱟᱱ ᱨᱤᱧ ᱪᱟᱞᱟᱢ ᱠᱟᱱᱟ ᱡᱮ ᱱᱚᱣᱟ ᱟᱨ ᱪᱤᱠᱟᱹ ᱠᱟᱛᱮ ᱵᱚᱱ ᱦᱟᱨᱟ ᱵᱩᱨᱩ ᱫᱟᱲᱮᱭᱟᱜᱼᱟ᱾ ᱦᱮᱸ, ᱱᱚᱣᱟ ᱪᱮᱛᱟᱱ ᱨᱮ ᱤᱧ ᱟᱨᱚ ᱱᱚᱣᱟ ᱨᱮᱱᱟᱜ ᱵᱳᱭᱤᱧ ᱵᱮᱱᱟᱣ ᱠᱟᱱᱟ, ᱮᱢᱟᱢᱟᱹᱧ ᱦᱟᱸᱜ᱾ ᱦᱮᱸ, ᱛᱚ ᱡᱮᱦᱮᱛᱩ ᱱᱚᱣᱟ ᱥᱟᱱᱛᱟᱲ ᱢᱮᱰᱤᱥᱤᱱ ᱪᱮᱛᱟᱱ ᱨᱮ ᱱᱩᱭ ᱡᱚᱢᱟᱫᱟᱨ ᱦᱟᱸᱥᱫᱟᱜ ᱵᱟᱹᱵᱩ ᱱᱚᱣᱟ ᱡᱷᱟᱲᱜᱨᱟᱢ ᱡᱮᱞᱟ, ᱵᱮᱞᱯᱟᱦᱟᱲᱤ ᱛᱷᱟᱱᱟ ᱠᱚᱫᱚᱯᱩᱲᱟᱹ ᱟᱹᱛᱩ ᱨᱮ ᱱᱩᱭ ᱡᱮᱦᱮᱛᱩ PhD ᱛᱟᱵᱚᱱᱟ ᱱᱚᱣᱟ ᱥᱟᱱᱛᱟᱲ ᱢᱮᱰᱤᱥᱤᱱ ᱪᱮᱛᱟᱱ ᱨᱮ᱾ ᱦᱮᱸ, ᱟᱫᱚ ᱱᱚᱣᱟ ᱩᱱᱩ ᱪᱮᱛᱟᱱ ᱨᱮ ᱟᱺᱜᱤᱵᱷᱟᱨᱤᱧ ᱞᱟᱫᱮ ᱠᱮᱫᱟ ᱡᱮ ᱱᱚᱜᱼᱚ ᱱᱚᱣᱟ ᱞᱮᱵ ᱨᱮ ᱡᱮᱢᱚᱱ ᱯᱚᱨᱤᱠᱠᱷᱟᱜ ᱛᱟᱵᱚᱱ ᱢᱟ, ᱟᱨ ᱱᱚᱣᱟ ᱟᱜᱟᱢᱤ ᱫᱤᱱ ᱱᱚᱣᱟ ᱥᱟᱹᱨᱤ ᱫᱷᱚᱨᱚᱢ ᱯᱤ ᱮ ᱪᱤᱨᱚᱛᱟ ᱴᱚᱱᱤᱠ ᱯᱤ ᱮ ᱵᱳᱰᱤᱝᱟᱜ ᱥᱟᱱᱛᱟᱲ ᱢᱮᱰᱤᱥᱤᱱ ᱟᱹᱰᱤ ᱡᱟᱭᱜᱟ ᱨᱮᱵᱚᱱ, ᱢᱟᱱᱮ, ᱟᱹᱰᱤ ᱤᱱᱴᱟᱨᱱᱮᱥᱱᱟᱞ ᱨᱮᱵᱚᱱ ᱥᱮᱴᱮᱨ ᱫᱟᱲᱮᱭᱟᱜ ᱢᱟ᱾ ᱱᱚᱣᱟ ᱤᱧ ᱟᱺᱜᱤᱵᱷᱟᱨᱤᱧ ᱜᱚᱜ ᱟᱫᱮᱭᱟ᱾ ᱟᱨ ᱱᱚᱣᱟ ᱟᱯᱮ ᱞᱮᱵ ᱨᱮ ᱯᱚᱨᱤᱠᱠᱷᱟᱭ ᱯᱮ, ᱡᱟᱛᱮ ᱠᱚᱨᱮ ᱱᱚᱣᱟ ᱱᱚᱜᱼᱚᱭ ᱡᱮ ᱱᱚᱝᱠᱟ ᱜᱮ ᱵᱤᱜᱽᱜᱟᱱ ᱵᱷᱚᱠᱛᱚ ᱠᱟᱛᱮ ᱡᱚᱢ ᱦᱚᱪᱚ ᱠᱚ ᱦᱩᱭᱩᱜ ᱠᱟᱱᱟ᱾ ᱦᱮᱸ, ᱱᱚᱝᱠᱟ ᱜᱮ᱾ ᱛᱚ ᱥᱟᱱᱟᱢ ᱠᱚᱜᱮ ᱥᱟᱱᱛᱟᱲ ᱠᱚᱧ ᱱᱮᱦᱚᱨ ᱟᱯᱮᱭᱟ, ᱱᱚᱣᱟ ᱫᱚ ᱮᱢᱱᱤ ᱫᱤᱱ ᱛᱮ ᱮᱢᱱᱤ ᱫᱚ 200-250 ᱴᱟᱠᱟ ᱠᱚ ᱮᱢᱟ ᱯᱮ ᱠᱟᱱᱟ᱾ ᱛᱚ ᱱᱩᱭ ᱵᱟᱹᱵᱩ ᱴᱷᱮᱱ ᱦᱚᱸ ᱱᱚᱜᱼᱚᱭ ᱤᱧ ᱞᱟᱹᱭᱫᱟ, ᱨᱳᱵᱵᱟᱨ ᱨᱳᱵᱵᱟᱨ ᱦᱤᱡᱩᱜ ᱛᱟᱵᱚᱱ ᱯᱮ, ᱛᱮᱦᱮᱧ ᱩᱛᱯᱟᱫᱚᱱ ᱫᱟᱢ ᱛᱮ ᱱᱚᱰᱮᱧ ᱮᱢᱟ ᱯᱮᱭᱟ᱾ ᱤᱧᱤᱧ ᱞᱟᱹᱞᱟᱹᱭ ᱠᱟᱱᱟ, ᱪᱮᱫ ᱤᱧ ᱞᱟᱹᱭ ᱠᱟᱫᱟ ᱡᱮ ᱡᱚᱛᱚ ᱫᱤᱱ ᱥᱟᱱᱛᱟᱲ ᱥᱚᱢᱟᱡᱽ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱠᱳᱰ ᱵᱟᱭ ᱧᱟᱢ ᱮᱫᱟ, ᱛᱚᱛᱚ ᱫᱤᱱ ᱱᱮᱰᱮ ᱨᱳᱵᱵᱟᱨ ᱯᱮ ᱦᱮᱡ ᱞᱮᱱᱠᱷᱟᱱ 60 ᱴᱟᱠᱟ ᱛᱮᱯᱮ ᱧᱟᱢᱟ᱾ ᱟᱨ ᱚᱱᱟ ᱡᱟᱦᱟᱸ 100 ᱴᱟᱠᱟᱧ ᱦᱟᱛᱟᱣᱮᱫ ᱛᱟᱦᱮᱱᱟ, ᱚᱱᱟ ᱦᱚᱸ ᱟᱨᱚ ᱠᱚᱢ ᱠᱟᱛᱮ 60 ᱴᱟᱠᱟ ᱩᱛᱯᱟᱫᱚᱱ ᱫᱟᱢ ᱛᱤᱧ ᱮᱢᱟᱵᱚᱱ ᱠᱟᱱᱟ ᱱᱮᱰᱮ ᱨᱳᱵᱵᱟᱨ ᱫᱤᱱ ᱛᱮ᱾ ᱟᱨ ᱵᱟᱹᱠᱤ ᱫᱤᱱ ᱫᱚ ᱡᱮᱢᱚᱱ ᱪᱟᱞᱟᱜᱼᱟ ᱛᱮᱢᱚᱱ᱾ ᱛᱚ ᱤᱧᱟᱹᱜ ᱡᱟᱦᱟᱸᱧ ᱨᱚᱲᱟ, ᱥᱟᱹᱨᱤᱧ ᱨᱚᱲᱟ, ᱥᱟᱹᱨᱤᱧ ᱠᱟᱹᱢᱤᱭᱟ᱾ ᱛᱚ ᱱᱩᱭ ᱵᱟᱹᱵᱩ ᱴᱷᱮᱱ ᱱᱚᱣᱟᱧ ᱟᱺᱜᱤᱵᱷᱟᱨᱤᱧ ᱞᱟᱫᱮ ᱠᱮᱫᱟ᱾ ᱤᱧ ᱯᱟᱦᱴᱟ ᱠᱷᱚᱱᱟᱜ ᱡᱚᱦᱟᱨ᱾ ᱤᱧ ᱱᱚᱣᱟᱜᱤᱧ ᱞᱟᱹᱭᱟ, ᱟᱹᱰᱤ ᱯᱟᱸᱡᱟ ᱯᱟᱸᱡᱟ ᱛᱮ ᱱᱩᱭ ᱠᱚᱵᱤᱨᱟᱡᱽ, ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱴᱤᱠᱟᱹᱨᱟᱢ ᱦᱮᱢᱵᱨᱚᱢ ᱟᱨ ᱢᱟᱹᱱᱤᱡ ᱫᱷᱟᱱᱤ ᱦᱮᱢᱵᱨᱚᱢ, ᱟᱹᱰᱤ ᱠᱚᱥᱴᱚ ᱛᱮ ᱯᱟᱸᱡᱟ ᱠᱟᱛᱮᱧ ᱧᱟᱢ ᱟᱠᱟᱫ ᱠᱤᱱᱟ᱾ ᱱᱩᱠᱤᱱ ᱫᱚ ᱟᱹᱰᱤ ᱥᱮᱫᱟᱭ ᱠᱷᱚᱱ ᱜᱤᱧ ᱵᱟᱲᱟᱭ ᱠᱤᱱ ᱛᱟᱦᱮᱸᱫ, ᱩᱯᱨᱩᱢ ᱠᱤᱱ ᱛᱟᱦᱮᱸᱫ ᱤᱧ, ᱠᱤᱱᱛᱩ ᱱᱚᱣᱟ ᱠᱟᱹᱢᱤ ᱨᱮ ᱡᱚᱠᱷᱚᱱ ᱟᱨᱚᱧ ᱟᱬᱜᱚᱭᱮᱱᱟ, ᱩᱱ ᱫᱚ ᱟᱨᱚ ᱵᱷᱟᱜᱮ ᱞᱮᱠᱟᱛᱤᱧ ᱵᱟᱲᱟᱭ ᱠᱮᱫ ᱠᱤᱱᱟ᱾ ᱦᱮᱸ, ᱡᱮ ᱱᱚᱣᱟ ᱟᱵᱚ ᱥᱟᱱᱛᱟᱲ ᱢᱮᱰᱤᱥᱤᱱ ᱥᱮ ᱟᱵᱚᱣᱟᱜ ᱚᱡᱷᱟ ᱨᱟᱱ, ᱱᱚᱣᱟ ᱜᱟᱪᱷ ᱜᱟᱪᱷᱨᱟ ᱨᱟᱱ, ᱱᱚᱣᱟ ᱪᱮᱛᱟᱱ ᱨᱮ ᱠᱟᱹᱢᱤᱭ ᱫᱟᱠᱤᱱ, ᱨᱟᱱ ᱠᱤᱱ ᱵᱮᱱᱟᱣ ᱮᱫᱟ, ᱦᱚᱲ ᱠᱤᱱ ᱵᱮᱥᱮᱫ ᱠᱚᱣᱟ᱾ ᱛᱤᱱᱟᱹᱜ ᱠᱚ ᱵᱮᱥᱚᱜ ᱠᱟᱱᱟ, ᱵᱟᱠᱚ ᱵᱮᱥᱚᱜ ᱠᱟᱱᱟ, ᱱᱚᱣᱟ ᱫᱚ ᱟᱵᱚ ᱫᱤᱥᱚᱢ ᱦᱚᱲ ᱨᱮᱱ ᱠᱚ ᱵᱟᱲᱟᱭᱟ᱾ ᱩᱱᱠᱩᱣᱟᱜ ᱯᱷᱤᱰᱵᱮᱠ ᱵᱚᱱ ᱦᱟᱛᱟᱣᱟ, ᱵᱷᱟᱜᱮ ᱵᱟᱹᱲᱤᱡ ᱵᱚᱱ ᱵᱤᱪᱟᱹᱨ ᱢᱟ, ᱟᱵᱚ ᱵᱚᱱ ᱱᱚᱰᱮ ᱨᱟᱱ ᱵᱚᱱ ᱡᱚᱢ ᱢᱟ᱾ ᱨᱟᱱ ᱵᱚᱱ ᱡᱚᱢᱟ, ᱩᱱ ᱜᱮᱵᱚᱱ ᱡᱚᱢᱟ ᱡᱩᱫᱤ ᱵᱚᱱ ᱵᱮᱥᱚᱜᱼᱟ᱾ ᱡᱟᱦᱟᱸᱭ ᱠᱚᱠᱚ ᱵᱮᱵᱚᱦᱟᱨ ᱟᱠᱟᱫᱟ, ᱩᱱᱠᱩ ᱠᱚ ᱵᱟᱲᱟᱭᱟ, ᱩᱱᱠᱩ ᱴᱷᱮᱱ ᱠᱩᱞᱤ ᱠᱚᱯᱮ, ᱦᱤᱡᱩᱜ ᱯᱮ, ᱵᱤᱥᱥᱟᱹᱥᱟᱜ ᱯᱮ, ᱵᱟᱯᱮ ᱵᱤᱥᱥᱟᱹᱥᱚᱜᱼᱟ, ᱚᱱᱟ ᱫᱚ ᱟᱯᱮ ᱵᱮᱵᱚᱦᱟᱨ ᱠᱟᱛᱮ ᱯᱮ ᱵᱩᱡᱟ᱾ ᱱᱚᱣᱟ ᱜᱮ ᱤᱧᱤᱧ ᱞᱟᱹᱭᱟ᱾ ᱚᱱᱫᱷᱚ ᱵᱤᱥᱥᱟᱹᱥ ᱨᱮ ᱟᱞᱚᱯᱮ ᱵᱤᱥᱥᱟᱹᱥᱚᱜ ᱛᱟᱵᱚᱱᱟ᱾ ᱱᱚᱣᱟ ᱟᱯᱮ ᱵᱮᱵᱚᱦᱟᱨ ᱠᱟᱛᱮ ᱧᱮᱞ ᱯᱮ, ᱡᱩᱫᱤ ᱵᱟᱝ ᱵᱟᱹᱲᱤᱡᱼᱟ ᱥᱮ ᱵᱟᱵᱚᱱ ᱵᱮᱥᱚᱜ ᱠᱟᱱᱟ, ᱛᱟᱦᱚᱞᱮ ᱟᱨᱚ ᱟᱵᱚ ᱟᱨᱚ ᱵᱷᱟᱜᱮ ᱞᱮᱠᱟᱛᱮ ᱵᱮᱱᱟᱣ ᱫᱚᱨᱠᱟᱨ ᱛᱟᱵᱚᱱ᱾ ᱱᱚᱣᱟ ᱜᱮ ᱤᱧᱤᱧ ᱞᱟᱹᱭᱟ᱾ ᱤᱧ ᱦᱚᱸ ᱱᱚᱣᱟ ᱫᱚ ᱞᱟᱦᱟ ᱛᱮᱧ ᱵᱮᱵᱚᱦᱟᱨ ᱟᱠᱟᱫᱟ, ᱦᱚᱭᱛᱳ ᱵᱟᱭ ᱵᱟᱲᱟᱭᱟ᱾ ᱩᱱ ᱫᱚ ᱱᱚᱣᱟ ᱟᱞᱮ ᱠᱚᱵᱤᱨᱟᱡᱽ ᱤᱭᱟᱹ ᱛᱟᱦᱮᱸ ᱞᱮᱱᱟᱭ, ᱟᱞᱮ ᱟᱹᱛᱩ ᱨᱤᱱᱤᱡ ᱡᱟᱦᱟᱸᱭ ᱤᱭᱟᱹ ᱨᱚᱡᱮᱱ ᱦᱟᱸᱥᱫᱟ, ᱩᱱᱤ ᱦᱚᱸᱭ ᱵᱮᱵᱚᱦᱟᱨ ᱟᱠᱟᱫᱟ᱾ ᱚᱲᱟᱜ ᱦᱚᱲ ᱠᱚ ᱵᱮᱵᱚᱦᱟᱨ ᱟᱠᱟᱫᱟ, ᱡᱟᱦᱟᱸ ᱫᱚ ᱱᱚᱣᱟ ᱢᱟᱱᱮ ᱡᱟᱦᱟᱸ ᱨᱮᱸᱜᱮᱡ ᱵᱟᱝ ᱨᱮᱸᱜᱮᱡᱼᱟ, ᱚᱞᱚᱥ ᱵᱩᱡᱷᱟᱹᱜᱼᱟ, ᱱᱚᱣᱟ ᱠᱚ ᱟᱞᱮᱭᱤᱡ ᱜᱮ, ᱟᱞᱮᱭᱤᱡ ᱢᱮᱡᱳᱴᱟᱜ ᱟᱨᱠᱤ, ᱛᱟᱞᱟ ᱫᱟᱫᱟ, ᱩᱱᱤ ᱵᱮᱵᱚᱦᱟᱨ ᱠᱟᱱᱟ, ᱩᱱᱤ ᱵᱷᱟᱜᱮ ᱠᱟᱱᱟᱭ᱾ ᱟᱫᱚ ᱡᱚᱢ ᱤᱫᱤ ᱦᱩᱭᱩᱜᱼᱟ ᱱᱚᱣᱟ ᱠᱚᱫᱚ᱾ ᱯᱟᱞᱚᱱ ᱨᱮ ᱛᱟᱦᱮᱱ ᱦᱩᱭᱩᱜᱼᱟ᱾ ᱟᱵᱚ ᱡᱩᱫᱤ ᱵᱟᱵᱚᱱ ᱯᱟᱞᱚᱱᱟ, ᱛᱟᱦᱚᱞᱮ ᱵᱮᱥᱚᱜ ᱟᱢ ᱪᱤᱠᱟᱹᱛᱮ? ᱯᱟᱞᱚᱱ ᱜᱮ ᱦᱩᱭᱩᱜ ᱠᱟᱱᱟ ᱢᱟᱨᱟᱝ ᱫᱟᱲᱮ᱾ ᱯᱟᱞᱚᱱᱟᱵᱚᱱ, ᱡᱚᱢᱟᱵᱚᱱ, ᱱᱚᱣᱟ ᱵᱚᱱ ᱵᱤᱪᱟᱹᱨ ᱢᱟ ᱟᱨᱠᱤ, ᱴᱷᱤᱠ ᱜᱮᱭᱟ? ᱱᱚᱣᱟ ᱠᱟᱛᱷᱟ ᱜᱤᱧ ᱞᱟᱹᱭᱫᱟ᱾ ᱡᱟᱠ, ᱟᱹᱰᱤ ᱟᱹᱰᱤ ᱥᱟᱨᱦᱟᱣ᱾ ᱟᱨ ᱱᱚᱜᱼᱚᱭ ᱵᱟᱨᱮᱧ ᱮᱢᱟᱢ ᱠᱟᱱᱟ ᱵᱟᱹᱵᱩ᱾ ᱦᱮᱸ, ᱟᱯᱮ ᱦᱚᱸ ᱠᱚᱞᱮᱡᱽ ᱦᱟᱹᱨᱤᱡ ᱤᱫᱤᱭ ᱢᱮ, ᱟᱯᱮ ᱚᱸᱰᱮ ᱧᱮᱞ ᱯᱮ᱾ ᱦᱮᱸ, ᱟᱨᱚ ᱡᱩᱫᱤ ᱞᱮᱵ ᱨᱮᱢ ᱥᱮᱴᱮᱨ ᱫᱟᱲᱮᱭᱟᱜᱼᱟ, ᱡᱩᱫᱤ ᱡᱟᱦᱟᱸᱴᱟᱜ ᱰᱤᱥᱯᱩᱴ ᱛᱟᱦᱮᱱᱟ᱾ ᱦᱮᱸ, ᱠᱟᱨᱚᱱ ᱤᱧ ᱫᱚ ᱱᱚᱣᱟ ᱜᱤᱧ ᱢᱮᱱᱫᱟ, ᱱᱚᱝᱠᱟ ᱱᱩᱠᱩ ᱴᱷᱮᱱ ᱡᱮᱢᱚᱱ ᱯᱷᱤᱰᱵᱮᱠ ᱤᱧ ᱦᱟᱛᱟᱣ ᱮᱫᱟ ᱨᱩᱜᱤ ᱴᱷᱮᱱ, ᱛᱟᱦᱞᱮ ᱟᱢ ᱡᱮᱦᱮᱛᱩ ᱱᱚᱣᱟ ᱪᱮᱛᱟᱱ ᱨᱮᱢ ᱨᱤᱥᱟᱨᱪ ᱮᱫ ᱛᱟᱵᱚᱱᱟ ᱟᱨ PhD ᱛᱟᱢ, ᱛᱟᱦᱞᱮ ᱟᱢ ᱦᱚᱸ ᱱᱚᱣᱟ ᱨᱮ ᱤᱭᱟᱹ ᱠᱟᱛᱮᱫ ᱟᱯᱮ ᱧᱮᱞ ᱯᱮ, ᱡᱚᱢ ᱧᱩ ᱠᱟᱛᱮᱫ ᱡᱩᱫᱤ ᱡᱟᱦᱟᱸ ᱨᱮ ᱡᱩᱫᱤ ᱰᱤᱥᱯᱩᱴ ᱛᱟᱦᱮᱱᱟ, ᱠᱟᱨᱚᱱ ᱵᱟᱥᱛᱚᱵ ᱟᱨ ᱯᱩᱛᱷᱤᱜᱚᱛᱚ ᱵᱤᱫᱽᱫᱟᱹ ᱫᱚ ᱟᱹᱰᱤ ᱯᱷᱟᱨᱟᱠ ᱜᱮᱭᱟ ᱥᱮ᱾ ᱦᱮᱸ, ᱟᱫᱚ ᱤᱧ ᱫᱚ ᱦᱟᱸᱜ ᱯᱨᱮᱠᱴᱤᱠᱮᱞᱤᱧ ᱠᱟᱹᱢᱤ ᱠᱟᱱ ᱛᱟᱵᱚᱱᱟ ᱥᱮ ᱠᱟᱹᱢᱤ ᱠᱟᱱᱟᱞᱤᱧ᱾ ᱦᱮᱸ, ᱟᱫᱚ ᱤᱧ ᱫᱚ ᱤᱧ ᱨᱤᱥᱟᱨᱪ ᱮᱫᱟ, ᱨᱤᱥᱟᱨᱪ ᱛᱷᱤᱥᱤᱥ ᱟᱨ ᱱᱚᱣᱟ ᱥᱟᱨ ᱟᱨ ᱢᱤᱫᱴᱮᱱ ᱠᱟᱛᱷᱟ, ᱱᱚᱣᱟ ᱠᱷᱩᱵ ᱵᱷᱟᱜᱮᱧ ᱵᱩᱡᱽ ᱠᱮᱫᱟ ᱡᱮ ᱟᱵᱚᱣᱟᱜ ᱡᱟᱦᱟᱸ ᱢᱮᱰᱤᱥᱤᱱ ᱫᱚ ᱮᱠᱪᱩᱭᱮᱞᱤ ᱫᱚ ᱯᱳᱭᱞᱳ ᱨᱳᱜᱽ ᱵᱚᱱ ᱧᱮᱞ ᱠᱮᱫᱟ ᱡᱮ ᱱᱚᱣᱟ ᱨᱳᱜᱽ ᱠᱟᱱᱟ, ᱡᱟᱦᱟᱸ ᱟᱵᱚᱣᱟᱜ ᱡᱟᱦᱟᱸ ᱯᱨᱚᱥᱮᱥ ᱛᱟᱵᱚᱱ, ᱡᱟᱦᱟᱸ ᱯᱨᱚᱥᱟᱵ ᱵᱚᱱ ᱡᱟᱦᱟᱸ ᱵᱚᱱ ᱴᱮᱥᱴᱟ, ᱤᱭᱩᱨᱤᱱ ᱴᱮᱥᱴ, ᱦᱮᱸ, ᱚᱱᱟ ᱵᱚᱱ ᱧᱮᱞᱟ᱾ ᱛᱟᱨᱯᱚᱨᱮ ᱪᱮᱫ ᱪᱮᱫ ᱪᱤᱠᱟᱹᱜ ᱠᱟᱱᱟ, ᱨᱳᱜᱽ ᱵᱚᱱ ᱵᱟᱪᱷᱟᱣ ᱠᱮᱫᱟ, ᱵᱟᱝ ᱱᱚᱣᱟ ᱨᱳᱜᱽ ᱠᱟᱱᱟ᱾ ᱛᱟᱨᱯᱚᱨᱮ ᱦᱩᱭᱩᱜ ᱠᱟᱱᱟ ᱟᱵᱚ ᱵᱤᱨ ᱵᱩᱨᱩ ᱠᱷᱚᱱᱟᱜ ᱨᱮᱦᱮᱫ ᱵᱚᱱ ᱟᱹᱜᱩ ᱠᱮᱫᱟ, ᱜᱟᱪᱷ ᱤᱭᱟᱹ ᱵᱚᱱ ᱟᱹᱜᱩ ᱠᱮᱫᱟ, ᱛᱟᱨᱯᱚᱨᱮ ᱨᱟᱱ ᱵᱚᱱ ᱵᱮᱱᱟᱣ ᱟᱭ ᱠᱟᱱᱟ᱾ ᱠᱤᱱᱛᱩ ᱱᱚᱣᱟ ᱯᱳᱭᱞᱳ ᱱᱚᱣᱟ ᱜᱤᱧ ᱧᱮᱞ ᱠᱮᱫᱟ ᱡᱮ ᱱᱚᱣᱟ ᱫᱚ ᱵᱟᱝ, ᱵᱮᱱᱟᱣ ᱠᱟᱛᱮ ᱦᱚᱸ ᱧᱟᱢᱚᱜ ᱠᱟᱱᱟ᱾ ᱱᱚᱣᱟ ᱫᱚ ᱯᱳᱭᱞᱳ ᱦᱩᱭᱩᱜ ᱠᱟᱱᱟ ᱱᱩᱭ ᱟᱵᱚᱨᱮᱱ ᱱᱩᱠᱤᱱ ᱥᱨᱤᱢᱚᱛᱤ ᱫᱷᱟᱱᱤ ᱦᱮᱢᱵᱨᱚᱢ ᱟᱨ ᱠᱚᱵᱤᱨᱟᱡᱽ, ᱥᱟᱹᱨᱤᱫᱷᱚᱨᱚᱢ ᱠᱚᱵᱤᱨᱟᱡᱽ ᱴᱤᱠᱟᱹᱨᱟᱢ ᱦᱮᱢᱵᱨᱚᱢ ᱵᱟᱹᱵᱩ, ᱱᱩᱠᱤᱱ ᱜᱮ ᱱᱚᱣᱟ ᱫᱚ ᱯᱳᱭᱞᱳ ᱠᱤᱱ ᱵᱮᱱᱟᱣ ᱠᱟᱫᱟ᱾ ᱱᱚᱝᱠᱟᱱ ᱞᱟᱦᱟ ᱛᱮᱫᱚ ᱟᱫᱚ ᱛᱤᱥ ᱦᱚᱸ ᱵᱟᱝ ᱵᱮᱱᱟᱣ ᱟᱠᱟᱱ ᱛᱟᱵᱚᱱᱟ᱾ ᱡᱟᱦᱟᱸ ᱫᱚ ᱟᱭᱩᱨᱵᱮᱫᱤᱠ ᱫᱚ ᱧᱟᱢᱚᱜᱼᱟ, ᱟᱭᱩᱨᱵᱮᱫᱤᱠ ᱠᱚᱫᱚ ᱡᱟᱦᱟᱸ ᱡᱮᱢᱚᱱ ᱵᱮᱱᱟᱣ ᱠᱟᱛᱮ ᱦᱚᱸ ᱧᱟᱢᱚᱜ ᱠᱟᱱᱟ, ᱠᱤᱱᱛᱩ ᱟᱵᱚᱣᱟᱜ ᱫᱚ ᱯᱳᱭᱞᱳ ᱫᱚ ᱵᱮᱱᱟᱣ ᱠᱟᱛᱮ ᱱᱚᱣᱟ ᱜᱮ ᱛᱟᱵᱚᱱ, ᱱᱚᱣᱟ ᱜᱮ ᱪᱤᱨᱟᱛᱟ ᱴᱚᱱᱤᱠ ᱜᱮ ᱦᱩᱭᱩᱜ ᱠᱟᱱᱟ ᱯᱳᱭᱞᱳ ᱵᱮᱱᱟᱣ, ᱢᱮᱠᱤᱝ ᱟᱨᱠᱤ᱾ ᱦᱮᱸ᱾ ᱚᱱᱟ ᱟᱹᱰᱤ ᱵᱷᱟᱜᱮ᱾ ᱦᱮᱸ, ᱟᱪᱪᱷᱟ, ᱱᱚᱣᱟ, ᱦᱮᱸ, ᱱᱚᱣᱟ ᱨᱮ ᱚᱞ ᱨᱮᱦᱚᱸ ᱢᱮᱱᱟᱜᱼᱟ ᱡᱷᱟᱞ, ᱢᱚᱥᱞᱟ, ᱴᱚᱠ ᱳ ᱰᱤᱢ᱾ ᱱᱚᱣᱟ ᱠᱚᱫᱚ, ᱱᱚᱣᱟ ᱠᱚ ᱡᱚᱠᱷᱚᱱ ᱵᱚᱱ ᱵᱮᱵᱚᱦᱟᱨᱟ, ᱚᱱᱟ ᱫᱚ ᱟᱞᱚᱵᱚᱱ ᱡᱚᱢ ᱢᱟ ᱟᱨᱠᱤ᱾ ᱟᱪᱪᱷᱟ, ᱚᱱᱟ ᱫᱷᱟᱨᱮ ᱠᱟᱹᱴᱤᱡ ᱥᱤᱨᱤᱧ ᱵᱮᱱ, ᱚᱱᱟ ᱠᱚ, ᱚᱱᱛᱮ᱾ ᱦᱮᱸ, ᱯᱨᱚᱛᱛᱮᱠᱴᱟ ᱜᱮ ᱟᱵᱚᱣᱟᱜ ᱥᱟᱱᱛᱟᱲ ᱱᱚᱜᱼᱚ ᱱᱚᱣᱟ ᱠᱚ ᱡᱚᱛᱚ ᱢᱮᱱᱟᱜᱼᱟ, ᱱᱚᱣᱟ ᱠᱚ ᱟᱞᱚᱢ ᱠᱷᱩᱞᱟᱹᱣ ᱥᱮ, ᱵᱟᱝ ᱠᱷᱩᱞᱟᱹᱣ ᱞᱟᱜᱟᱜᱼᱟ᱾ ᱦᱮᱸ, ᱱᱚᱜᱼᱚ ᱱᱚᱣᱟ ᱠᱚᱫᱚ ᱦᱟᱸᱜ ᱡᱚᱛᱚ ᱱᱚᱜᱼᱚ ᱱᱚᱝᱠᱟ ᱚᱞᱚᱜᱼᱟ, ᱪᱮᱫ ᱪᱮᱫ ᱨᱮ ᱦᱮᱱᱟᱜ, ᱚᱠᱟ ᱫᱚ ᱡᱚᱨᱟᱭ ᱠᱮᱱᱥᱟᱨ, ᱚᱠᱟ ᱫᱚ ᱴᱤᱭᱩᱢᱟᱨ, ᱦᱮᱸ᱾ ᱱᱚᱝᱠᱟ ᱡᱚᱛᱚ ᱵᱚᱲᱤ ᱠᱚ ᱱᱚᱜᱼᱚᱭ ᱱᱚᱰᱮ ᱱᱚᱜᱼᱚᱭ ᱵᱮᱱᱟᱣ ᱠᱟᱛᱮ, ᱵᱩᱲᱤ ᱵᱮᱱᱟᱣ ᱠᱟᱛᱮ ᱤᱧ ᱫᱚᱦᱚ ᱟᱠᱟᱫᱟ, ᱡᱟᱦᱟᱸ ᱫᱚ ᱟᱹᱰᱤ ᱵᱷᱟᱜᱮ᱾ ᱦᱮᱸ, ᱱᱚᱣᱟ ᱵᱚᱱ ᱡᱚᱢ ᱢᱟᱵᱚᱱ, ᱡᱟᱦᱟᱸ ᱟᱵᱚᱣᱟᱜ ᱥᱚᱢᱚᱥᱥᱟ ᱨᱮ ᱥᱟᱱᱟᱢ ᱠᱚᱜᱮ ᱦᱤᱡᱩᱜ ᱛᱟᱵᱚᱱ ᱯᱮ᱾ ᱟᱪᱪᱷᱟ, ᱚᱱᱟ ᱠᱚ ᱡᱚᱛᱚ, ᱚᱱᱟ ᱠᱚᱫᱚ ᱡᱚᱛᱚ ᱨᱟᱱ ᱢᱮᱱᱟᱜᱼᱟ᱾ ᱟᱫᱚ ᱱᱚᱣᱟ ᱦᱟᱸᱜ ᱢᱤᱫᱴᱮᱱ ᱱᱚᱣᱟ ᱨᱮᱱᱟᱜ ᱟᱞᱟᱫᱟ ᱦᱟᱸᱜ ᱫᱚᱠᱟᱱ ᱜᱮ ᱵᱮᱱᱟᱣ ᱦᱩᱭᱩᱜᱼᱟ᱾ ᱦᱮᱸ, ᱟᱨ ᱱᱚᱜᱼᱚ ᱱᱚᱣᱟ ᱡᱟᱦᱟᱸ ᱞᱚ ᱜᱷᱟᱣ, ᱱᱚᱜᱼᱚ ᱱᱚᱰᱮ, ᱦᱮᱸ, ᱚᱱᱟ ᱫᱚ ᱢᱟᱨᱥᱟᱞ ᱨᱮ ᱡᱟᱦᱟᱸ᱾ ᱦᱮᱸ, ᱵᱟᱝ ᱛᱩᱫ ᱞᱮᱠᱷᱟᱱ ᱦᱩᱭᱩᱜᱼᱟ᱾ ᱱᱚᱜᱼᱚᱭ, ᱱᱚᱜᱼᱚ ᱱᱟ ᱠᱚᱫᱚ, ᱚᱱᱟ ᱫᱚ ᱞᱚ ᱜᱷᱟᱣ ᱨᱮᱱᱟᱜ ᱫᱩᱨᱫᱟᱱᱛᱚᱭ ᱠᱟᱹᱢᱤᱭᱟ ᱱᱚᱜᱼᱚᱭ᱾ ᱦᱮᱸ᱾ ᱟᱪᱪᱷᱟ, ᱱᱚᱣᱟ ᱪᱮᱫ ᱨᱮᱱᱟᱜ ᱠᱟᱱᱟ? ᱢᱟᱱᱮ ᱞᱚ ᱜᱷᱟᱜ ᱟᱠᱚ ᱥᱮ? ᱦᱮᱸ, ᱦᱮᱸ᱾ ᱦᱮᱸ᱾ ᱪᱮᱫ ᱛᱮ ᱱᱚᱣᱟ ᱫᱚ, ᱪᱮᱫ ᱛᱮ ᱢᱮᱠᱤᱝ ᱠᱟᱱᱟ? ᱱᱚᱣᱟ ᱫᱚ ᱫᱷᱩᱲᱟᱹ ᱢᱮᱱᱟᱜᱼᱟ ᱟᱨ ᱨᱮᱦᱮᱫ ᱠᱚᱦᱚᱸ ᱢᱮᱱᱟᱜᱼᱟ᱾ ᱟᱪᱪᱷᱟ᱾ ᱵᱩᱡᱽ ᱫᱟᱢ? ᱦᱮᱸ᱾ ᱟᱫᱚ ᱱᱚᱜᱼᱚ ᱱᱟ ᱠᱚᱫᱚ ᱦᱟᱸᱜ ᱵᱟᱡᱟᱨ ᱡᱟᱛᱚ ᱤᱭᱟᱹ ᱦᱩᱭᱩᱜᱼᱟ᱾ ᱦᱮᱸ ᱥᱮ? ᱚᱱᱟ ᱵᱟᱝ ᱯᱷᱚᱥᱠᱟᱜᱼᱟ᱾ ᱯᱷᱚᱥᱠᱟ ᱦᱚᱸ ᱵᱟᱝ ᱪᱟᱵᱟᱜᱼᱟ᱾ ᱦᱮᱸ, ᱮᱞᱳᱯᱮᱛᱷᱤ ᱨᱟᱱ ᱡᱩᱫᱤ ᱯᱷᱮᱞᱟᱨ ᱜᱚᱫᱚᱜᱼᱟ ᱥᱮ, ᱚᱱᱟ ᱵᱟᱭ ᱯᱷᱮᱞᱟᱨᱚᱜᱼᱟ᱾ ᱦᱮᱸ, ᱟᱫᱚ ᱚᱱᱟ ᱠᱚᱫᱚ ᱦᱟᱸᱜ ᱡᱚᱛᱚ ᱚᱱᱟ ᱨᱮᱱᱟᱜ ᱰᱟᱵᱟ ᱠᱚ ᱠᱤᱨᱤᱧ ᱦᱩᱭᱩᱜ ᱠᱟᱱᱟ ᱛᱚ᱾ ᱟᱫᱚ ᱱᱚᱣᱟ ᱠᱚᱫᱚ ᱟᱜᱟᱢᱤ ᱫᱤᱱ ᱟᱵᱚ ᱢᱤᱫᱴᱟᱝ ᱥᱟᱱᱛᱟᱲ ᱨᱟᱱ ᱠᱳᱢᱯᱟᱱᱤ ᱜᱮᱵᱚᱱ ᱵᱮᱱᱟᱣᱟ᱾ ᱦᱳᱭ᱾ ᱦᱮᱸ᱾ ᱦᱮᱸ, ᱟᱫᱚ ᱤᱧ ᱴᱷᱮᱱ ᱫᱚ ᱯᱨᱚᱪᱩᱨ ᱛᱷᱤᱭᱳᱨᱤ ᱮᱵᱚᱝ ᱡᱟᱦᱟᱸ ᱡᱟᱦᱟᱸ ᱱᱤᱡᱮ ᱱᱟᱣᱟ ᱱᱟᱣᱟ ᱨᱤᱥᱟᱨᱪ ᱠᱟᱛᱮ ᱤᱧ ᱚᱰᱚᱠ ᱠᱟᱫᱟ᱾ ᱦᱮᱸ, ᱡᱚᱨᱟ ᱠᱮᱱᱥᱟᱨ ᱨᱮᱱᱟᱜ ᱫᱚ ᱠᱳᱱᱳ ᱪᱤᱱᱛᱟᱹ ᱵᱟᱹᱱᱩᱜᱼᱟ, ᱮᱠᱫᱚᱢ ᱠᱤᱭᱳᱨ ᱠᱟᱜ ᱛᱟᱵᱚᱱᱟ᱾ ᱮᱠᱫᱚᱢ ᱚᱱᱠᱟ, ᱦᱮᱸ, ᱢᱤᱫᱴᱤᱝ ᱢᱤᱫᱴᱤᱝ ᱦᱩᱭᱩᱜ ᱠᱟᱱᱟ᱾ ᱟᱫᱚ ᱟᱵᱚᱣᱟᱜ ᱫᱚ ᱚᱱᱮ ᱛᱚ ᱨᱩᱜᱤ ᱡᱚᱠᱷᱚᱱ ᱠᱚ ᱟᱨᱢᱟᱨᱟ, ᱩᱱᱨᱮ ᱟᱵᱚᱨᱮᱱ ᱚᱡᱷᱟ ᱠᱩᱵᱨᱟᱹᱡ ᱠᱚᱫᱚ ᱥᱟᱵᱚᱞ ᱜᱟᱸᱰᱮ ᱛᱮ ᱵᱩᱨᱩ ᱠᱚ ᱫᱟᱹᱲᱟ᱾ ᱦᱮᱸ, ᱦᱮᱸ᱾ ᱟᱫᱚ ᱵᱩᱨᱩ ᱠᱚ ᱨᱮᱦᱮᱫ ᱥᱮᱸᱫᱮᱫ ᱛᱟᱲᱟᱣ ᱠᱟᱛᱮ ᱟᱹᱜᱩ ᱵᱮᱱᱟᱣ ᱢᱤᱱᱤᱴ ᱨᱮ ᱥᱩᱨ ᱨᱮ ᱯᱷᱚᱝᱠᱚ ᱠᱚᱭᱚᱜᱚᱜᱼᱟ᱾ ᱟᱫᱚ ᱚᱱᱟ ᱞᱟᱹᱜᱤᱫ ᱛᱮ ᱱᱚᱣᱟ ᱫᱚ ᱯᱨᱚᱪᱩᱨ ᱯᱨᱚᱰᱟᱠᱴᱚᱜ ᱠᱟᱱᱟ᱾ ᱱᱤᱱᱟᱹ ᱢᱚᱴᱟᱢᱩᱴᱤ ᱵᱚᱪᱷᱚᱨ ᱫᱤᱱ ᱛᱮ, 2024 ᱱᱚᱜᱼᱚᱭ ᱵᱚᱪᱷᱚᱨ ᱫᱤᱱ ᱯᱨᱟᱭ 3000 ᱨᱩᱜᱤ ᱦᱟᱸᱜ ᱤᱧ ᱧᱮᱞᱮᱫ ᱠᱚᱣᱟ ᱞᱤᱧ᱾ ᱦᱮᱸ, ᱟᱫᱚ ᱱᱚᱜᱼᱚᱭ ᱱᱚᱣᱟ ᱠᱚ ᱡᱚᱛᱚ ᱤᱭᱟᱹ ᱵᱮᱱᱟᱣ ᱦᱩᱭᱩᱜ ᱠᱟᱱᱟ᱾ ᱦᱮᱸ, ᱢᱟᱱᱮ ᱡᱮ, ᱢᱟᱱᱮ ᱠᱳᱱᱳ ᱵᱤᱜᱽᱜᱟᱱ ᱵᱟᱭ ᱞᱟᱹᱭ ᱫᱟᱲᱮᱭᱟᱜᱼᱟ ᱡᱮ ᱟᱢ ᱫᱚ ᱟᱝᱠᱷᱟ ᱜᱮᱢ ᱠᱷᱟᱣᱟᱣᱮᱫ ᱠᱚᱣᱟ᱾ ᱦᱮᱸ, ᱠᱟᱨᱚᱱ ᱱᱚᱣᱟ ᱚᱠᱟ ᱪᱮᱫ ᱪᱮᱫ ᱨᱟᱱ ᱠᱷᱟᱣᱟ ᱦᱩᱭᱩᱜ ᱠᱟᱱᱟ, ᱦᱮᱸ, ᱚᱱᱟ ᱠᱚ ᱠᱤᱱᱛᱩ ᱣᱮᱵᱥᱟᱭᱤᱴ ᱨᱮ ᱚᱞ ᱦᱩᱭᱩᱜ ᱠᱟᱱᱟ᱾ ᱦᱮᱸ, ᱚᱱᱟ ᱠᱟᱛᱷᱟ ᱫᱚ ᱚᱱᱟᱜᱮ, ᱡᱟᱦᱟᱸ ᱨᱮ ᱟᱵᱚ ᱰᱟᱠᱛᱟᱨ ᱴᱷᱮᱱ ᱪᱟᱞᱟᱣ ᱫᱚᱨᱠᱟᱨ ᱛᱟᱵᱚᱱ, ᱚᱱᱟ ᱫᱚ ᱰᱟᱠᱛᱟᱨ ᱴᱷᱮᱱ ᱵᱚᱱ ᱪᱟᱞᱟᱜ ᱢᱟ᱾ ᱦᱮᱸ, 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 ᱦᱮᱸ᱾ ᱡᱟᱦᱟᱸ ᱨᱮ ᱱᱚᱣᱟ ᱚᱱᱠᱟᱱᱟᱜ ᱟᱵᱚᱣᱟᱜ ᱫᱚᱨᱠᱟᱨ, ᱱᱚᱣᱟ ᱨᱟᱱ ᱡᱚᱢ ᱫᱚᱨᱠᱟᱨ, ᱚᱱᱟ ᱫᱚ ᱱᱚᱣᱟ ᱵᱚᱱ ᱵᱮᱵᱚᱦᱟᱨᱟ ᱢᱟ᱾ ᱦᱮᱸ, ᱦᱮᱸ᱾ ᱴᱷᱤᱠ ᱜᱮᱭᱟ, ᱢᱟ᱾ ᱠᱩᱥᱤᱭᱟᱜ ᱯᱮ ᱦᱤᱡᱩᱜ ᱯᱮ, ᱟᱨ ᱵᱟᱯᱮ ᱠᱩᱥᱤᱭᱟᱜ ᱠᱷᱟᱱ ᱚᱱᱟ ᱦᱚᱸ ᱴᱷᱤᱠ ᱱᱟᱯᱟᱭ ᱜᱮ᱾ ᱟᱨ ᱢᱤᱫᱴᱮᱡ ᱠᱟᱛᱷᱟ, ᱡᱮ ᱦᱟᱲᱟᱢ ᱦᱟᱯᱲᱟᱢ ᱠᱚᱠᱚ ᱞᱟᱹᱭ ᱠᱟᱫᱟ ᱡᱮ ᱰᱟᱠᱛᱟᱨ ᱠᱚᱵᱤᱨᱟᱡᱽ ᱠᱚᱣᱟᱜ ᱫᱚ ᱛᱤ ᱡᱚᱥ ᱟᱨ ᱨᱩᱜᱤ ᱠᱚᱣᱟᱜ ᱫᱚ ᱢᱚᱞᱚᱝ ᱡᱚᱥ᱾ ᱚᱠᱚᱭ ᱰᱟᱠᱛᱟᱨ ᱠᱚᱵᱤᱨᱟᱡᱽ, ᱚᱠᱚᱭ ᱨᱩᱜᱤ ᱜᱮᱨᱮᱱᱴᱤ ᱵᱮᱥᱮᱭᱟ ᱠᱚᱲᱟᱢ ᱨᱮ ᱡᱚᱴᱮᱫ ᱠᱟᱛᱮ ᱰᱟᱠᱛᱟᱨ ᱠᱚᱵᱤᱨᱟᱡᱽ ᱵᱟᱭ ᱞᱟᱹᱭ ᱫᱟᱲᱮᱭᱟᱜᱼᱟ᱾ ᱟᱨ ᱚᱠᱚᱭ ᱨᱩᱜᱤ, ᱚᱠᱚᱭ ᱰᱟᱠᱛᱟᱨ ᱠᱚᱵᱤᱨᱟᱡᱽ ᱴᱷᱮᱱ ᱜᱮᱨᱮᱱᱴᱤ ᱵᱮᱥᱚᱜᱼᱟ, ᱩᱱᱤ ᱨᱩᱜᱤ ᱦᱚᱸ ᱠᱚᱲᱟᱢ ᱨᱮ ᱡᱚᱴᱮᱫ ᱠᱟᱛᱮ ᱵᱟᱭ ᱞᱟᱹᱭ ᱫᱟᱲᱮᱭᱟᱜᱼᱟ᱾ ᱟᱨ ᱢᱤᱫᱴᱮᱱ ᱠᱟᱛᱷᱟ ᱦᱩᱭᱩᱜ ᱠᱟᱱᱟ, ᱛᱮᱦᱮᱧ ᱤᱭᱩᱴᱩᱵᱽ ᱠᱚᱨᱮ ᱧᱮᱞᱚᱜ ᱠᱟᱱ ᱜᱮᱭᱟ, ᱟᱛᱳ ᱨᱮ ᱡᱟᱦᱮᱨ ᱛᱟᱦᱮᱸ ᱠᱟᱛᱮ ᱨᱮᱦᱚᱸ ᱫᱚᱢᱮ ᱵᱚᱱ ᱰᱟᱹᱱ ᱟᱸᱡᱚᱢᱚᱜ ᱠᱟᱱᱟ᱾ ᱤᱧ ᱫᱚ ᱱᱚᱣᱟ ᱦᱚᱸᱧ ᱞᱟᱹᱞᱟᱹᱭᱟ ᱡᱮ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟᱥᱨᱚᱢ ᱯᱟᱦᱴᱟ ᱥᱮᱱ ᱠᱷᱚᱱ ᱟᱨ ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱜᱚᱵᱮᱥᱚᱠ ᱯᱤ ᱩᱲᱤᱭᱟ ᱥᱟᱱᱛᱟᱲ ᱢᱮᱰᱤᱥᱤᱱ ᱨᱤᱥᱟᱨᱪ ᱢᱤᱫ ᱯᱟᱦᱴᱟ ᱥᱮᱱ, ᱴᱤᱠᱨᱟᱢᱯᱩᱨ ᱯᱟᱦᱴᱟ ᱥᱮᱱ ᱠᱷᱚᱱ ᱱᱚᱣᱟ ᱦᱚᱸᱧ ᱞᱟᱹᱭ ᱠᱟᱱᱟ ᱡᱮ ᱦᱚᱲ ᱴᱷᱮᱱᱮᱢ ᱫᱳᱥ ᱞᱮᱠᱷᱟᱱ ᱵᱟᱹᱵᱩ ᱠᱷᱚᱢᱟᱭ ᱢᱮ, ᱨᱳᱜᱽ ᱞᱮᱱᱠᱷᱟᱱ ᱵᱟᱹᱵᱩ ᱨᱟᱱ ᱡᱚᱢ ᱢᱮ, ᱟᱨ ᱜᱚᱨᱦᱚ ᱞᱮᱱᱠᱷᱟᱱ ᱵᱟᱹᱵᱩ ᱥᱟᱱᱛᱤ ᱢᱮ᱾ ᱱᱚᱣᱟ ᱠᱟᱛᱷᱟ ᱫᱚ ᱤᱧ ᱨᱮᱱ ᱥᱟᱹᱨᱤ ᱫᱷᱚᱨᱚᱢ ᱜᱩᱨᱩ ᱵᱟᱵᱟ ᱦᱚᱯᱚᱱ ᱢᱟᱱᱰᱤ ᱯᱳᱭᱞᱳ ᱱᱚᱣᱟ ᱠᱟᱛᱷᱟ ᱫᱚᱭ ᱢᱮᱱ ᱟᱠᱟᱫᱟ᱾ ᱟᱫᱚ ᱨᱳᱜᱽ ᱴᱷᱮᱱ ᱦᱚᱲᱤᱧ ᱫᱳᱥ, ᱦᱚᱲ ᱴᱷᱮᱱᱤᱧ ᱫᱳᱥ ᱵᱟᱲᱟ ᱠᱟᱜ ᱜᱮ, ᱠᱷᱚᱢᱟᱧ ᱦᱟᱛᱟᱣ ᱠᱟᱫᱟ᱾ ᱨᱳᱜᱽ ᱞᱮᱱᱠᱷᱟᱱ ᱨᱟᱱᱤᱧ ᱡᱚᱢ ᱠᱟᱫᱟ, ᱱᱚᱜᱼᱚᱭ ᱨᱟᱱ ᱦᱚᱸ ᱨᱤᱥᱟᱨᱪ ᱠᱟᱛᱮᱧ ᱚᱰᱚᱠᱮᱫ ᱛᱟᱵᱚᱱᱟ᱾ ᱟᱨ ᱜᱚᱨᱦᱚ ᱞᱟᱹᱜᱤᱫ ᱥᱟᱱᱛᱤ, ᱢᱟᱱᱮ ᱵᱚᱸᱜᱟ ᱵᱩᱨᱩ᱾ ᱟᱫᱚ ᱟᱵᱚᱨᱮᱱ ᱡᱟᱦᱟᱸ ᱟᱛᱳ ᱨᱮ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱡᱟᱦᱮᱨ ᱛᱷᱟᱱ ᱛᱟᱦᱮᱸ ᱠᱟᱛᱮ ᱱᱟᱭᱠᱮ ᱠᱚ ᱵᱚᱸᱜᱟ ᱵᱩᱨᱩᱭᱟ, ᱫᱷᱚᱨᱚᱢ ᱜᱚᱸᱥᱟᱭ ᱢᱟᱨᱟᱝ ᱵᱩᱨᱩ ᱡᱟᱦᱮᱨ ᱢᱚᱬᱮ ᱠᱚ ᱛᱩᱨᱩᱭ ᱠᱚ ᱚᱸᱰᱮ ᱵᱚᱸᱜᱟ ᱵᱩᱨᱩ ᱠᱟᱛᱮ, ᱟᱨ ᱚᱱᱟ ᱟᱛᱳ ᱠᱷᱚᱡ ᱜᱮ ᱵᱟᱝ ᱟᱸᱡᱚᱢᱚᱜ ᱠᱟᱱᱟ, ᱵᱟᱝᱢᱟ ᱫᱚᱢᱮ ᱠᱚ ᱰᱟᱹᱱ ᱟᱸᱡᱚᱢᱚᱜ ᱠᱟᱱᱟ, ᱥᱮ ᱪᱮᱫ ᱞᱮᱠᱟ? ᱦᱮᱸ, ᱦᱮᱸ, ᱦᱮᱸ᱾ ᱟᱨ ᱚᱱᱠᱟ ᱛᱟᱯᱟᱢ ᱛᱩᱯᱩ ᱜᱚᱡ ᱜᱚᱯᱚᱡᱚᱜ ᱠᱟᱱᱟ᱾ ᱱᱚᱣᱟ ᱫᱚ ᱟᱹᱰᱤ ᱵᱟᱹᱲᱤᱡ ᱡᱤᱱᱤᱥ ᱠᱟᱱ ᱟᱹᱰᱤ ᱵᱟᱹᱲᱤᱡ ᱡᱤᱱᱤᱥ ᱠᱟᱱᱟ᱾ ᱰᱟᱹᱱ ᱠᱚᱫᱚ ᱟᱞᱚᱯᱮ ᱯᱟᱸᱡᱟ ᱠᱚᱣᱟ᱾ ᱦᱮᱸ, ᱟᱯᱮ ᱫᱚ ᱥᱟᱹᱨᱤ ᱫᱷᱚᱨᱚᱢ ᱥᱟᱱᱛᱟᱲ ᱠᱟᱱᱟ ᱵᱚᱱ, ᱥᱟᱨᱡᱚᱢ ᱫᱟᱨᱮ ᱵᱩᱴᱟᱹ ᱨᱮ ᱵᱚᱸᱜᱟ ᱵᱩᱨᱩ ᱦᱚᱲ ᱠᱟᱱᱟ ᱵᱚᱱ, ᱩᱱᱠᱩ ᱢᱟᱹᱡᱷᱤ ᱠᱚ, ᱟᱵᱚᱨᱮᱱ ᱵᱚᱸᱜᱟ ᱵᱩᱨᱩ ᱢᱟᱨᱟᱝ ᱵᱩᱨᱩ ᱡᱟᱦᱮᱨ ᱢᱟᱨᱟᱝ ᱠᱟᱱᱟ, ᱩᱱᱠᱩ ᱠᱚ ᱢᱟᱱᱟᱣ ᱠᱚᱯᱮ᱾ ᱩᱱᱠᱩ ᱢᱟᱱᱟᱣ ᱵᱟᱛᱟᱣ ᱞᱮᱠᱷᱟᱱ ᱜᱮ ᱟᱯᱮ ᱚᱡᱷᱟ ᱴᱷᱮᱱ ᱫᱚ ᱵᱟᱝ ᱪᱟᱞᱟᱜᱼᱟ᱾ ᱟᱨ ᱚᱡᱷᱟ ᱫᱚ ᱟᱭᱟᱜ ᱞᱟᱵᱷ ᱞᱟᱹᱜᱤᱫ, ᱟᱭᱟᱜ ᱯᱚᱭᱥᱟ ᱩᱴᱷᱟᱹᱣ ᱞᱟᱹᱜᱤᱫ, ᱦᱮᱸ, ᱟᱯᱮ ᱴᱷᱮᱱᱮ ᱵᱤᱡᱽᱱᱮᱥ ᱟᱠᱚ, ᱟᱯᱮ ᱴᱷᱮᱱ ᱠᱚ ᱵᱤᱡᱽᱱᱮᱥᱟ᱾ ᱡᱮ ᱟᱨ ᱟᱹᱛᱩ ᱚᱲᱟᱜ ᱚᱲᱟᱜ ᱛᱟᱦᱮᱸ ᱞᱮᱱᱠᱷᱟᱱ ᱢᱟ ᱮᱠᱮ ᱚᱯᱚᱨ ᱢᱟᱢ ᱴᱷᱮᱥ ᱵᱚᱡᱚᱲ ᱠᱟᱹᱭᱡᱟᱹ ᱠᱷᱟᱹᱯᱟᱹᱨᱤ ᱛᱟᱦᱮᱱ ᱜᱮᱭᱟ᱾ ᱟᱫᱚ ᱩᱱᱤ ᱫᱚ ᱦᱟᱸᱜ ᱱᱚᱝᱠᱟ ᱟᱢᱫᱟᱡᱽ ᱛᱮᱜᱮ ᱞᱟᱹᱭᱟᱢ ᱨᱮᱦᱚᱸ ᱟᱢ ᱫᱚ ᱢᱮᱛᱟᱭ, ᱦᱚᱸ, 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 ᱢᱮᱱᱫᱟᱭ, ᱧᱮᱞ ᱢᱮ, ᱟᱢᱟᱜ ᱚᱲᱟᱜ ᱥᱩᱨ ᱠᱚᱨᱮᱱ ᱜᱮ ᱦᱟᱸᱜ ᱠᱚ ᱱᱚᱝᱠᱟᱱ ᱜᱮᱭᱟ ᱠᱚ, ᱩᱱᱠᱩ ᱜᱮᱠᱚ ᱜᱩᱛᱩᱭᱮᱫ ᱢᱮᱭᱟ, ᱱᱚᱝᱠᱟᱭᱮᱫ ᱢᱮᱭᱟ ᱠᱚ᱾ ᱟᱫᱚ ᱠᱷᱟᱹᱯᱟᱹᱨᱤ ᱵᱟᱲᱟ ᱟᱠᱟᱱᱟᱢ, ᱚᱱᱠᱟ ᱠᱚ ᱢᱮᱛᱟᱢᱟ ᱚᱡᱷᱟ ᱠᱚ᱾ ᱠᱷᱟᱹᱯᱟᱹᱨᱤ ᱟᱫᱚ, ᱦᱮᱸ, ᱤᱧ ᱠᱷᱟᱹᱯᱟᱹᱨᱤ ᱠᱟᱫᱟ᱾ ᱟᱨ ᱚᱸᱰᱮ ᱡᱮᱢ ᱨᱟᱹᱜᱤ ᱠᱟᱱ ᱠᱷᱟᱱ, ᱟᱢ ᱫᱚ ᱴᱷᱤᱠ ᱩᱱᱤ ᱜᱮ ᱱᱚᱝᱠᱟᱧ ᱠᱟᱱᱟᱭ᱾ ᱦᱮᱸ, ᱦᱮᱸ᱾ ᱦᱮᱸ, ᱟᱫᱚ ᱦᱚᱸᱜᱼᱚᱭ ᱡᱮ ᱚᱱᱫᱷᱚ ᱵᱤᱥᱥᱟᱹᱥ, ᱟᱸᱫᱷᱟ ᱯᱟᱹᱛᱭᱟᱹᱣ ᱨᱮ ᱟᱞᱚᱯᱮ ᱛᱟᱦᱮᱱᱟ᱾ ᱵᱤᱜᱽᱜᱟᱱ ᱜᱚᱛᱚ ᱵᱷᱟᱵᱛᱮ ᱫᱮᱞᱟ ᱵᱚᱱ ᱟᱵᱚᱣᱟᱜ ᱯᱤᱭᱳ ᱵᱩᱰᱤᱭᱟᱜ ᱥᱟᱱᱛᱟᱲ ᱢᱮᱰᱤᱥᱤᱱ ᱨᱮᱵᱚᱱ ᱪᱤᱠᱤᱛᱥᱟᱜ ᱢᱟ᱾ ᱟᱨ ᱯᱮ ᱨᱚᱠᱚᱢ ᱪᱤᱠᱤᱛᱥᱟ ᱵᱮᱵᱚᱥᱛᱷᱟ ᱢᱮᱱᱟᱜᱼᱟ, ᱮᱞᱳᱯᱮᱛᱷᱤ ᱪᱤᱠᱤᱛᱥᱟ ᱵᱮᱵᱚᱥᱛᱷᱟ, ᱦᱮᱸ, ᱡᱟᱦᱟᱸ ᱫᱚ ᱰᱟᱠᱛᱟᱨ ᱵᱚᱱ ᱢᱮᱱᱫᱟ, ᱟᱭᱩᱨᱵᱮᱫᱤᱠ, ᱢᱟᱱᱮ ᱠᱩᱵᱨᱟᱹᱡᱤ ᱥᱟᱱᱛᱟᱲ ᱢᱮᱰᱤᱥᱤᱱ, ᱟᱨ ᱦᱳᱢᱤᱭᱳᱯᱮᱛᱷᱤ᱾ ᱦᱮᱸ, ᱱᱚᱣᱟ ᱯᱮ ᱨᱚᱠᱚᱢ ᱪᱤᱠᱤᱛᱥᱟ ᱵᱮᱵᱚᱥᱛᱷᱟ ᱢᱮᱱᱟᱜᱼᱟ᱾ ᱡᱟᱦᱟᱸ ᱟᱛᱳ ᱨᱮ ᱡᱟᱦᱮᱨ ᱛᱟᱦᱮᱱ ᱠᱷᱟᱱ, ᱥᱟᱹᱨᱤ ᱫᱷᱚᱨᱚᱢ ᱡᱟᱦᱮᱨ ᱛᱟᱦᱮᱱ ᱠᱷᱟᱱ, ᱚᱸᱰᱮ ᱫᱚ ᱱᱟᱭᱠᱮ ᱜᱮ ᱵᱚᱸᱜᱟ ᱵᱩᱨᱩ ᱦᱚᱪᱚᱭ ᱯᱮ᱾ ᱟᱯᱮ ᱫᱚ ᱚᱡᱷᱟ ᱥᱚᱠᱷᱟ ᱴᱷᱮᱱ ᱫᱚ ᱟᱞᱚᱯᱮ ᱪᱟᱞᱟᱜᱼᱟ᱾ ᱦᱮᱸ, ᱟᱨ ᱚᱱᱠᱟ ᱠᱚ ᱞᱟᱹᱭ ᱠᱷᱩᱞᱟᱹᱣ ᱯᱮᱭᱟ ᱟᱨ ᱠᱚ ᱛᱟᱯᱟᱢ ᱦᱚᱪᱚ ᱯᱮᱭᱟ, ᱜᱚᱯᱚᱡ ᱦᱚᱪᱚ ᱯᱮᱭᱟ ᱠᱚ᱾ ᱦᱮᱸ, ᱛᱚ ᱢᱟ ᱮᱱᱠᱷᱟᱱ ᱤᱧ ᱯᱟᱦᱴᱟ ᱥᱮᱱ ᱠᱷᱚᱱ, ᱤᱧ ᱯᱟᱦᱴᱟ ᱥᱮᱱ ᱠᱷᱚᱱ ᱦᱚᱸ ᱡᱚᱦᱟᱨ ᱜᱮ᱾ ᱦᱮᱸ, ᱟᱹᱰᱤ ᱟᱹᱰᱤ ᱥᱟᱨᱦᱟᱣ᱾ ᱟᱨ ᱥᱟᱱᱟᱢ ᱠᱚᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱪᱟᱞ ᱠᱟᱛᱮ ᱱᱩᱭ ᱵᱟᱹᱵᱩᱣᱟᱜ ᱟᱭᱟᱜ ᱟᱥᱟ ᱟᱠᱟᱝᱠᱷᱟ ᱟᱨ PhD ᱡᱟᱦᱟᱸᱭ ᱠᱚᱨᱟᱣ ᱮᱫᱟ, ᱯᱤᱭᱳ ᱩᱰᱤᱭᱟ ᱥᱟᱱᱛᱟᱲ, ᱱᱚᱣᱟ ᱠᱚ ᱥᱟᱨ ᱠᱚ ᱥᱟᱹᱜᱩᱱ ᱠᱚᱜ ᱛᱟᱭᱢᱟ᱾ ᱢᱟ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱢᱟ᱾ ᱦᱮᱸ, ᱵᱟᱹᱵᱩ, ᱢᱟᱥᱮ ᱤᱭᱟᱹᱭ ᱢᱮ᱾ ᱦᱮᱸ, ᱵᱟᱹᱵᱩ, ᱚᱠᱟ ᱠᱷᱚᱱᱮᱢ ᱦᱮᱡ ᱟᱠᱟᱱ ᱛᱟᱵᱚᱱᱟ? ᱟᱢᱟᱜ ᱩᱯᱨᱩᱢ, ᱪᱮᱫ ᱠᱚᱢ ᱪᱤᱠᱟᱹᱭ ᱛᱟᱵᱚᱱᱟ? ᱤᱧᱟᱹᱜ ᱩᱯᱨᱩᱢ ᱫᱚ ᱦᱩᱭᱩᱜ ᱠᱟᱱᱟ ᱠᱚᱞᱞᱟᱱ ᱵᱤᱥᱥᱚᱵᱤᱫᱽᱫᱟᱞᱚᱭ ᱞᱳᱠᱚ ᱥᱚᱝᱥᱠᱨᱤᱛᱤ ᱵᱤᱵᱷᱟᱜᱽ ᱠᱷᱚᱱᱟᱜ ᱤᱧ ᱜᱚᱵᱮᱥᱚᱠ ᱠᱟᱹᱱᱟᱹᱧ᱾ ᱟᱪᱪᱷᱟ᱾ ᱧᱩᱛᱩᱢ ᱫᱚ ᱡᱚᱢᱟᱫᱟᱨ ᱦᱟᱸᱥᱫᱟ᱾ ᱟᱪᱪᱷᱟ᱾ ᱚᱲᱟᱜ ᱫᱚ ᱜᱚᱫᱚᱯᱩᱨᱟᱹ, ᱵᱤᱨᱯᱟᱦᱟᱲᱤ, ᱟᱪᱪᱷᱟ, ᱡᱷᱟᱲᱜᱨᱟᱢ᱾ ᱦᱮᱸ᱾ ᱱᱤᱛᱚᱜ ᱱᱚᱣᱟ ᱟᱵᱚᱣᱟᱜ ᱥᱟᱱᱛᱟᱲ ᱢᱮᱰᱤᱥᱤᱱ ᱥᱮ ᱡᱟᱦᱟᱸ ᱚᱡᱷᱟ ᱨᱟᱱ, ᱠᱚᱵᱤᱨᱟᱡᱽ ᱨᱟᱱ, ᱦᱮᱸ, ᱦᱮᱸ, ᱱᱚᱣᱟ ᱪᱮᱛᱟᱱ ᱨᱮᱜᱮ ᱜᱚᱵᱮᱥᱚᱱᱟᱭᱮᱫ ᱛᱟᱵᱚᱱᱟ᱾ ᱟᱪᱪᱷᱟ᱾ ᱱᱚᱣᱟ ᱢᱩᱪᱟᱹᱫᱚᱜ ᱠᱟᱱᱟ ᱟᱨ ᱢᱟᱱᱮ ᱫᱚ, ᱢᱟᱱᱮ ᱢᱩᱪᱟᱹᱫ ᱥᱮᱨᱢᱟ ᱠᱟᱱᱟ᱾ Ending year. ᱦᱮᱸ, ᱮᱱᱰᱤᱝ ᱤᱭᱟᱨ᱾ ᱟᱪᱪᱷᱟ, ᱟᱪᱪᱷᱟ᱾ ᱛᱚ ᱵᱟᱹᱵᱩ, ᱛᱟᱦᱚᱞᱮ ᱱᱚᱜᱼᱚᱭ ᱡᱟᱦᱟᱸ ᱠᱚ ᱟᱢ ᱡᱮ ᱚᱱᱟ ᱯᱤᱭᱳ ᱵᱳᱰᱤᱝ ᱟᱜ ᱥᱟᱱᱛᱟᱲ ᱢᱮᱰᱤᱥᱤᱱ, ᱯᱷᱳᱠᱞᱳᱨ, ᱟᱨ ᱱᱚᱣᱟ ᱠᱚ ᱡᱮ ᱟᱵᱚᱣᱟᱜ ᱚᱡᱷᱟ ᱨᱟᱱ, ᱥᱟᱱᱛᱟᱲ ᱨᱟᱱ, ᱛᱚ ᱱᱚᱣᱟ ᱠᱚ ᱨᱤᱥᱟᱨᱪ ᱠᱟᱛᱮ, ᱢᱟᱱᱮ ᱱᱚᱣᱟ ᱠᱚᱫᱚ ᱟᱯᱮ ᱫᱚ ᱪᱮᱫ ᱚᱸᱰᱮ ᱠᱚᱞᱮᱡᱽ ᱠᱷᱚᱱ ᱠᱚ ᱯᱟᱲᱦᱟᱣ ᱯᱮᱭᱟ ᱪᱮᱫ ᱞᱮᱠᱟ? ᱵᱟᱝ, ᱵᱟᱝ, ᱯᱟᱲᱦᱟᱣ ᱫᱚ ᱵᱟᱝ᱾ ᱱᱚᱣᱟ ᱫᱚ ᱢᱟᱱᱮ ᱥᱟᱱᱛᱟᱲ ᱥᱚᱢᱟᱡᱟᱜ ᱥᱮ ᱢᱤᱫᱴᱮᱱ ᱠᱟᱥᱴᱟᱜ, ᱟᱪᱪᱷᱟ, ᱱᱚᱣᱟ ᱫᱚ ᱩᱯᱟᱫᱟᱱ ᱠᱟᱱ ᱛᱟᱵᱚᱱᱟ᱾ ᱟᱪᱪᱷᱟ, ᱱᱚᱣᱟ ᱫᱚ ᱡᱟᱦᱟᱸ ᱯᱨᱟᱪᱤᱱ ᱠᱷᱚᱱᱟᱜ ᱟᱵᱚ ᱵᱚᱱ ᱵᱮᱵᱚᱦᱟᱨ ᱟᱠᱟᱫᱟ, ᱟᱪᱪᱷᱟ, ᱟᱪᱪᱷᱟ᱾ ᱚᱱᱟ ᱵᱮᱵᱚᱦᱟᱨ ᱠᱟᱛᱮ ᱛᱮ ᱢᱤᱫᱴᱮᱱ ᱵᱚᱝᱥᱚ ᱠᱷᱚᱱᱟᱜ ᱟᱨ ᱢᱤᱫᱴᱮᱱ ᱵᱚᱝᱥᱚ ᱥᱮᱱ ᱦᱤᱡᱩᱜ ᱠᱟᱱᱟ, ᱢᱤᱫᱴᱮᱱ ᱚᱡᱷᱟ ᱠᱷᱚᱱᱟᱜ ᱟᱨ ᱢᱤᱫᱴᱮᱱ ᱚᱡᱷᱟ ᱴᱷᱮᱱ, ᱦᱮᱸ, ᱦᱮᱸ᱾ ᱢᱤᱫᱴᱮᱱ ᱚᱡᱷᱟᱭᱤᱡ ᱦᱚᱯᱚᱱ ᱴᱷᱮᱱ ᱪᱟᱞᱟᱜ ᱠᱟᱱᱟ᱾ ᱦᱮᱸ, ᱦᱮᱸ᱾ ᱱᱚᱣᱟ ᱠᱚᱜᱮ ᱡᱚᱠᱷᱚᱱ ᱯᱤ ᱳ ᱵᱤᱰᱤᱝ ᱡᱚᱠᱷᱚᱱ ᱱᱚᱣᱟ ᱠᱚ ᱪᱮᱛᱟᱱ ᱨᱮ ᱨᱤᱥᱟᱨᱪ ᱠᱟᱛᱮ 1925 ᱥᱟᱞ ᱡᱚᱠᱷᱚᱱ ᱱᱚᱣᱟ ᱵᱳᱭ ᱩᱰᱩᱠ ᱠᱮᱫᱟᱭ, ᱦᱮᱸ᱾ ᱩᱱ ᱫᱚ ᱟᱫᱚ ᱱᱚᱣᱟ ᱵᱳᱭ ᱛᱟᱞᱟ ᱛᱮᱜᱮ ᱥᱟᱱᱛᱟᱲ ᱢᱮᱰᱤᱥᱤᱱ ᱫᱚ ᱥᱟᱨᱟ ᱵᱤᱥᱥᱚ ᱨᱮ ᱯᱟᱥᱱᱟᱣ ᱮᱱᱟ᱾ ᱦᱮᱸ, ᱦᱮᱸ᱾ ᱡᱮ ᱱᱩᱠᱩ ᱢᱤᱫᱴᱮᱱ ᱤᱱᱰᱤᱭᱟ ᱨᱮ ᱢᱤᱫᱴᱮᱱ ᱢᱮᱱᱟᱜ ᱠᱚᱣᱟ ᱥᱟᱱᱛᱟᱲ ᱢᱤᱫᱴᱮᱱ ᱡᱟᱦᱟᱸᱭ ᱡᱟᱹᱛ ᱢᱮᱱᱟᱜ ᱠᱚᱣᱟ, ᱦᱮᱸ, ᱦᱮᱸ, ᱦᱮᱸ᱾ ᱩᱱᱠᱩᱣᱟᱜ ᱢᱮᱰᱤᱥᱤᱱ, ᱦᱮᱸ᱾ ᱱᱚᱣᱟ ᱵᱳᱭ ᱨᱮ ᱚᱞ ᱠᱮᱫᱟᱭ᱾ ᱦᱮᱸ, ᱦᱮᱸ᱾ ᱡᱮ ᱱᱚᱣᱟ ᱛᱮᱜᱮ ᱱᱩᱠᱩ ᱫᱚᱠᱚ ᱵᱮᱵᱚᱦᱟᱨ ᱛᱟᱦᱮᱸᱫ᱾ ᱦᱮᱸ, ᱦᱮᱸ᱾ ᱱᱚᱣᱟ ᱡᱚᱠᱷᱚᱱ ᱯᱟᱥᱱᱟᱣ ᱠᱮᱫᱟᱭ, ᱦᱮᱸ᱾ ᱧᱮᱞ ᱫᱟᱠᱚ ᱢᱟᱱᱮ ᱜᱚᱵᱮᱥᱚᱠ ᱠᱚ, ᱦᱮᱸ᱾ ᱠᱮᱢᱤᱠᱮᱞ ᱡᱟᱦᱟᱸ ᱠᱚ ᱨᱤᱥᱟᱨᱪᱟ, ᱩᱱᱠᱩ ᱡᱚᱠᱷᱚᱱ ᱠᱚ ᱧᱮᱞ ᱮᱫᱟ, ᱵᱟᱝ, ᱱᱚᱣᱟ ᱫᱚ ᱥᱟᱹᱨᱤ ᱜᱮᱛᱚ ᱟᱹᱰᱤ ᱢᱤᱫᱴᱮᱱ ᱫᱟᱢᱤᱱ ᱡᱤᱱᱤᱥ ᱠᱟᱱ ᱛᱟᱠᱚᱣᱟ᱾ ᱦᱮᱸ, ᱦᱮᱸ᱾ ᱛᱟᱦᱞᱮ ᱱᱤᱛᱚᱜ ᱫᱚ ᱟᱨᱚ ᱵᱮᱥᱤ ᱱᱚᱣᱟ ᱪᱮᱛᱟᱱ ᱨᱮ ᱵᱮᱯᱚᱠ ᱨᱤᱥᱟᱨᱪ ᱪᱟᱞᱟᱜ ᱠᱟᱱᱟ᱾ ᱟᱪᱪᱷᱟ᱾ ᱵᱤᱥᱥᱚ ᱨᱮ ᱨᱤᱥᱟᱨᱪ ᱪᱟᱞᱟᱜ ᱠᱟᱱᱟ, ᱵᱤᱵᱷᱤᱱᱱᱚ ᱞᱮᱵ ᱨᱮ ᱨᱤᱥᱟᱨᱪ ᱪᱟᱞᱟᱜ ᱠᱟᱱᱟ᱾ ᱦᱮᱸ, ᱦᱮᱸ᱾ ᱟᱫᱚ ᱚᱱᱟᱜᱮ ᱡᱚᱠᱷᱚᱱ ᱤᱧ ᱠᱚᱞᱞᱟᱱᱤ ᱵᱤᱥᱥᱚᱵᱤᱫᱽᱫᱟᱞᱚᱭ ᱡᱩᱫᱤ ᱜᱚᱵᱮᱥᱚᱱᱟ ᱠᱟᱛᱮᱧ ᱪᱟᱞᱟᱣ ᱮᱱᱟ ᱚᱸᱰᱮ, ᱦᱮᱸ, ᱦᱮᱸ᱾ ᱟᱫᱚ ᱠᱚ ᱞᱟᱹᱭ ᱠᱮᱫᱟ, "ᱵᱟᱹᱵᱩ, ᱟᱢ ᱢᱟ ᱥᱟᱱᱛᱟᱲ ᱠᱟᱱᱟᱢ, ᱦᱮᱸ᱾ ᱛᱟ ᱥᱟᱱᱛᱟᱲᱟᱜ ᱮᱢᱚᱱ ᱢᱤᱫᱴᱮᱱ ᱩᱰᱩᱠ ᱦᱩᱭᱩᱜᱼᱟ ᱡᱟᱦᱟᱸ ᱫᱚ ᱱᱚᱣᱟᱛᱮ ᱫᱤᱥᱚᱢ ᱦᱚᱲ ᱥᱟᱶ ᱯᱟᱥᱱᱟᱣ ᱦᱩᱭᱩᱜ ᱢᱟ᱾" ᱦᱮᱸ, ᱦᱮᱸ, ᱦᱮᱸ᱾ ᱡᱟᱦᱟᱸ ᱤᱧᱤᱡ ᱜᱟᱭᱤᱰ ᱥᱟᱶ ᱜᱮ ᱟᱞᱳᱪᱚᱱᱟ ᱦᱩᱭᱱᱟ᱾ ᱦᱮᱸ᱾ ᱛᱟᱦᱞᱮ ᱱᱚᱣᱟ ᱫᱚ ᱚᱡᱷᱟ ᱨᱟᱱ ᱢᱮᱱᱟᱜᱼᱟ ᱟᱞᱮᱭᱟᱜ, ᱦᱮᱸ᱾ ᱡᱟᱦᱟᱸ ᱫᱚ ᱵᱮᱵᱚᱦᱟᱨ ᱟᱹᱜᱩᱭᱮᱫᱟᱞᱮ᱾ ᱦᱮᱸ, ᱦᱮᱸ, ᱦᱮᱸ᱾ ᱟᱨ ᱱᱚᱣᱟ ᱪᱮᱛᱟᱱ ᱨᱮ ᱡᱩᱫᱤ ᱱᱚᱣᱟ ᱡᱟᱦᱟᱸ ᱱᱤᱛᱚᱜ ᱫᱚ ᱟᱫᱚᱜ ᱠᱟᱱ ᱛᱟᱵᱚᱱᱟ, ᱦᱮᱸ, ᱦᱮᱸ, ᱦᱮᱸ᱾ ᱟᱫᱚᱜ ᱠᱟᱱᱟ, ᱛᱟᱦᱞᱮ ᱱᱚᱣᱟ ᱫᱚ ᱥᱚᱝᱨᱚᱠᱷᱚᱱ ᱫᱚᱨᱠᱟᱨ ᱠᱟᱱᱟ᱾ ᱦᱮᱸ᱾ ᱥᱚᱝᱨᱚᱠᱷᱚᱱ ᱡᱟᱛᱮ ᱟᱵᱚᱨᱮᱱ ᱡᱟᱦᱟᱸᱭ ᱦᱤᱡᱩᱜ ᱠᱟᱱ ᱡᱮᱱᱟᱨᱮᱥᱚᱱ, ᱦᱮᱸ, ᱦᱮᱸ, ᱦᱮᱸ᱾ ᱩᱱᱠᱩ ᱠᱚ ᱡᱟᱛᱮ ᱠᱚ ᱵᱟᱲᱟᱭ ᱢᱟ ᱡᱮ, ᱦᱮᱸ, ᱟᱵᱚᱣᱟᱜ ᱢᱤᱫᱴᱮᱱ ᱢᱮᱰᱤᱥᱤᱱ ᱢᱮᱱᱟᱜᱼᱟ, ᱱᱚᱣᱟ ᱢᱮᱰᱤᱥᱤᱱ ᱫᱚ ᱟᱵᱚ ᱵᱚᱱ ᱵᱮᱥᱚᱜ ᱟᱵᱚᱱ᱾ ᱦᱮᱸ, ᱦᱮᱸ᱾ ᱚᱱᱟ ᱠᱷᱟᱹᱛᱤᱨ ᱱᱚᱣᱟ ᱫᱚ ᱤᱧ ᱥᱚᱝᱨᱚᱠᱷᱚᱱ ᱟᱨ ᱵᱤᱥᱞᱮᱥᱚᱱ, ᱦᱮᱸ᱾ ᱱᱚᱣᱟ ᱠᱷᱟᱹᱛᱤᱨ ᱜᱮ ᱱᱚᱣᱟ ᱫᱚ ᱤᱧ ᱠᱟᱹᱢᱤᱧ ᱟᱬᱜᱚ ᱟᱠᱟᱱᱟ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱟᱪᱪᱷᱟ, ᱱᱚᱜᱼᱚᱭ ᱡᱟᱦᱟᱸ ᱯᱮ ᱧᱮᱞᱮᱫ ᱛᱟᱵᱚᱱᱟ, ᱱᱩᱭ ᱵᱟᱹᱵᱩ ᱫᱚ ᱠᱚᱞᱭᱟᱱᱤ ᱵᱤᱥᱥᱚᱵᱤᱫᱽᱫᱟᱞᱚᱭ ᱨᱮᱭ ᱯᱟᱲᱦᱟᱜ ᱠᱟᱱ ᱛᱟᱵᱚᱱᱟ ᱮᱵᱚᱝ ᱥᱟᱱᱛᱟᱞ ᱢᱮᱰᱤᱥᱤᱱ ᱪᱮᱛᱟᱱ, ᱚᱡᱷᱟ ᱠᱚ ᱨᱟᱱ ᱪᱮᱛᱟᱱ ᱨᱮ PhD ᱛᱟᱵᱚᱱᱟ᱾ PhD ᱨᱮᱱᱟᱜ ᱵᱟᱹᱵᱩ ᱯᱷᱩᱞ ᱯᱷᱚᱨᱢ ᱫᱚ ᱪᱮᱫ ᱠᱟᱱ ᱛᱟᱯᱮᱭᱟ? Doctor of philosophy. Doctor of philosophy. ᱟᱫᱚ ᱰᱚᱠᱴᱚᱨ ᱚᱯᱷ ᱯᱷᱤᱞᱳᱡᱚᱯᱷᱤ ᱫᱚ ᱡᱚᱛᱚ ᱨᱮᱱᱟᱜ ᱜᱮ ᱰᱚᱠᱴᱚᱨ ᱚᱯᱷ ᱯᱷᱤᱞᱳᱡᱚᱯᱷᱤ ᱢᱮᱱᱟᱜᱼᱟ᱾ ᱦᱚᱭᱛᱳ ᱵᱮᱝᱜᱚᱞ ᱪᱮᱛᱟᱱ ᱨᱮ ᱰᱚᱠᱴᱚᱨ, ᱞᱮᱝᱜᱩᱭᱮᱡᱽ ᱪᱮᱛᱟᱱ ᱨᱮ ᱰᱚᱠᱴᱚᱨ ᱚᱯᱷ ᱯᱷᱤᱞᱳᱡᱚᱯᱷᱤ ᱫᱟᱭ, ᱢᱮᱰᱤᱥᱤᱱ ᱪᱮᱛᱟᱱ ᱨᱮ ᱰᱚᱠᱴᱚᱨ ᱚᱯᱷ ᱯᱷᱤᱞᱳᱡᱚᱯᱷᱤ ᱫᱟᱭ, ᱱᱚᱝᱠᱟ ᱵᱤᱵᱷᱤᱱᱱᱚ ᱨᱮᱜᱮ ᱢᱮᱱᱟᱜᱼᱟ᱾ ᱛᱚ ᱡᱟᱠ, ᱟᱹᱰᱤ ᱟᱹᱰᱤ ᱥᱟᱨᱦᱟᱣ᱾ ᱟᱨ ᱱᱚᱜᱼᱚ ᱱᱚᱣᱟ ᱡᱟᱦᱟᱸ ᱨᱟᱱ, ᱱᱚᱝᱠᱟ ᱜᱮ ᱱᱚᱜᱼᱚᱭ ᱵᱟᱹᱵᱩᱭ ᱦᱮᱡ ᱠᱟᱱᱟ᱾ ᱤᱧ ᱫᱚ ᱢᱟᱲᱟᱝ ᱫᱚ ᱵᱟᱹᱧ ᱩᱯᱨᱩᱢ ᱠᱟᱫᱮ ᱛᱟᱦᱮᱱ ᱜᱮᱭᱟ᱾ ᱛᱚ ᱡᱟᱦᱟᱸ ᱠᱚᱯᱮ ᱧᱮᱞ ᱮᱫᱟ, ᱱᱚᱣᱟ ᱤᱫᱤ ᱟᱞᱮ ᱫᱚ ᱥᱟᱹᱨᱤ ᱫᱚ ᱥᱟᱹᱨᱤ ᱠᱷᱚᱵᱚᱨ ᱢᱮᱱᱟᱜᱼᱟ, ᱤᱧᱟᱹᱜ ᱱᱤᱡᱮᱥᱥᱚ ᱪᱮᱱᱮᱞ, ᱚᱱᱟ ᱛᱟᱞᱟ ᱛᱮᱜᱮ ᱯᱟᱥᱱᱟᱣ ᱦᱩᱭᱩᱜ ᱠᱟᱱᱟ᱾ ᱟᱫᱚ ᱱᱚᱣᱟ ᱫᱚ ᱦᱟᱸᱜ 60ᱴᱤ ᱠᱚᱢᱯᱳᱡᱤᱥᱚᱱ ᱤᱧ ᱵᱮᱱᱟᱣ ᱮᱫᱟ, ᱛᱚ ᱢᱤᱫᱴᱤᱡ ᱵᱟᱨᱭᱟᱧ ᱵᱮᱱᱟᱣᱟ, ᱨᱚᱞ ᱢᱮᱨᱟᱞ ᱞᱚᱯᱚᱝ, ᱪᱤᱨᱚᱛᱟ, ᱠᱟᱞᱢᱮᱠ, ᱦᱮᱸ ᱥᱮ, ᱵᱟᱹᱨᱭᱟᱹᱲᱤ, ᱦᱮᱸ, ᱛᱟᱨᱯᱚᱨᱮ ᱦᱩᱭᱩᱜ ᱠᱟᱱᱟ ᱤᱭᱟᱹ ᱵᱚᱱ ᱠᱟᱯᱥᱤ, ᱱᱟᱱᱟ ᱫᱩᱫᱷᱤ, ᱟᱴᱠᱤᱨ ᱨᱮᱦᱮᱫ, ᱱᱚᱝᱠᱟ ᱢᱮᱱᱟᱜᱼᱟ᱾ 60 ᱛᱷᱮᱠᱮ 70ᱴᱤ ᱠᱚᱢᱯᱳᱡᱤᱥᱚᱱ ᱤᱧ ᱵᱮᱱᱟᱣ ᱮᱫᱟ᱾ ᱮᱵᱚᱝ 2000 ᱥᱟᱞ ᱨᱮ BSc ᱢᱮᱛᱟᱱᱟ ᱡᱚᱠᱷᱚᱱᱤᱧ ᱵᱷᱚᱨᱛᱤᱜᱼᱟ ᱥᱤᱞᱫᱟᱹ ᱠᱚᱞᱮᱡᱽ ᱨᱮ, ᱤᱧ ᱫᱚ ᱠᱤᱱᱛᱩ ᱩᱱ ᱠᱷᱚᱱ ᱜᱮ ᱠᱤᱱᱛᱩ ᱚᱥᱮᱫ ᱫᱚ ᱦᱚᱲ ᱴᱷᱮᱱ ᱮᱯᱞᱟᱭᱤᱧ ᱫᱷᱩᱨᱟᱹᱣ ᱠᱟᱱᱟ᱾ ᱡᱮᱢᱚᱱ ᱱᱚᱣᱟ ᱠᱚ ᱡᱚᱠᱷᱚᱱ ᱤᱧᱤᱧ ᱢᱮᱠᱟᱯᱮᱫ ᱛᱟᱦᱮᱱᱟ ᱚᱸᱰᱮ, ᱤᱧ ᱦᱚᱸᱛᱚ ᱱᱤᱡᱮ ᱜᱮ ᱪᱷᱟᱛᱨᱚ, ᱱᱤᱡᱮ ᱜᱮ ᱜᱟᱨᱡᱮᱱ, ᱛᱟᱦᱚᱞᱮ ᱨᱟᱱ ᱜᱩᱲᱤ ᱟᱹᱠᱷᱨᱤᱧ ᱞᱮᱠᱷᱟᱱ ᱤᱧᱟᱹᱜ ᱜᱮ ᱥᱚᱝᱥᱟᱨ ᱵᱟᱝ ᱪᱟᱞᱟᱜᱼᱟ᱾ ᱟᱫᱚ ᱛᱟᱦᱚᱞᱮ ᱱᱚᱣᱟ ᱡᱚᱠᱷᱚᱱ ᱤᱧᱤᱧ ᱤᱭᱟᱹᱭᱮᱫᱟ, ᱤᱧ ᱨᱮᱱ ᱠᱮᱢᱮᱥᱴᱨᱤ ᱯᱨᱚᱯᱷᱮᱥᱟᱨ ᱛᱟᱦᱮᱸ ᱞᱮᱱᱟ ᱮᱥ ᱯᱤ ᱨᱚᱛ, ᱥᱚᱢᱤᱨ ᱯᱨᱚᱥᱟᱫᱽ ᱨᱚᱛ, ᱟᱨ ᱢᱟᱱᱚᱱᱤᱭᱚ ᱯᱷᱚᱱᱤ ᱵᱷᱩᱥᱚᱱ ᱢᱟᱨᱰᱤ, ᱩᱱᱠᱤᱱ ᱫᱚ ᱠᱤᱱᱛᱩ ᱫᱚᱢᱮ ᱜᱤᱫᱽᱨᱟᱹ ᱞᱮᱠᱟ ᱠᱤᱱ ᱫᱩᱞᱟᱹᱲ ᱠᱟᱱ ᱛᱟᱦᱮᱱᱟ ᱠᱤ ᱱᱚᱣᱟ ᱠᱚ᱾ ᱤᱧ ᱫᱚ ᱚᱱᱟᱛᱮ ᱤᱧ ᱯᱚᱞᱤᱴᱤᱠᱮᱞ ᱫᱚ ᱮᱵᱷᱚᱭᱮᱰ ᱟᱠᱟᱫᱟ, ᱠᱟᱨᱚᱱ ᱤᱧ ᱠᱟᱱᱟ ᱨᱤᱥᱟᱨᱪ ᱵᱷᱟᱵᱽ ᱛᱮ ᱡᱩᱫᱤ ᱵᱟᱹᱧ ᱛᱟᱲᱟᱢᱟ ᱦᱚᱲ ᱴᱷᱮᱱ, ᱛᱟᱦᱚᱞᱮ ᱡᱚᱛᱚ ᱠᱚᱜᱮ ᱪᱮᱫ ᱠᱚ ᱠᱚᱨᱟᱣᱟ᱾ ᱦᱮᱸ, ᱟᱫᱚ ᱩᱱᱠᱤᱱ ᱚᱱᱟ ᱠᱚ ᱮᱜᱮᱨ ᱵᱚᱛᱚᱨ ᱪᱮᱫ ᱞᱮᱠᱟᱛᱮᱢ ᱪᱤᱠᱟᱹᱭᱟ, ᱛᱤᱱᱟᱹᱜ ᱢᱟᱛᱨᱟ ᱛᱮ ᱪᱤᱠᱟᱹᱭ ᱦᱩᱭᱩᱜᱼᱟ, ᱟᱨ ᱤᱧ ᱠᱮᱢᱤᱠᱮᱞ ᱫᱚ ᱱᱤᱛᱚᱜ ᱫᱚ ᱵᱟᱹᱧ ᱮᱢᱟᱜ ᱠᱟᱱ ᱜᱮᱭᱟ, ᱵᱩᱡᱽ ᱫᱟᱢ? ᱛᱚ ᱱᱚᱝᱠᱟ ᱨᱮᱡᱟᱞᱴ ᱱᱤᱛᱚᱜ ᱫᱚ ᱚᱱᱟ ᱫᱚ 2000 ᱠᱷᱚᱱᱟᱜ 20 ᱥᱮ 10,000 ᱪᱮᱛᱟᱱ ᱨᱮ ᱪᱟᱞᱟᱜᱼᱟ᱾ ᱱᱤᱛᱚᱜ ᱱᱚᱝᱠᱟ ᱟᱨ ᱢᱮᱱᱟᱜᱼᱟ, ᱫᱤᱱ ᱠᱟᱞᱚᱢ ᱜᱮ 3000 ᱯᱮᱥᱮᱱᱴ ᱤᱧ ᱧᱮᱞ ᱠᱟᱜ ᱠᱟᱱᱟ᱾ ᱦᱮᱸ, ᱟᱫᱚ ᱤᱧ ᱫᱚ ᱱᱤᱛᱚᱜ ᱫᱚ ᱦᱟᱸᱜ ᱢᱩᱞᱞᱚ ᱫᱚ ᱵᱟᱹᱧ ᱦᱟᱛᱟᱣ ᱦᱟᱛᱟᱲ ᱠᱟᱜᱼᱟ᱾ ᱰᱚᱱᱮᱥᱚᱱ ᱢᱟᱱᱮ ᱤᱧ ᱢᱟᱱᱮ ᱟᱞᱮ ᱥᱚᱸᱜᱮ ᱥᱚᱝᱜᱚᱴᱷᱚᱱ, ᱤᱧ ᱫᱚ ᱯᱨᱮᱠᱴᱤᱠᱮᱞ ᱫᱚ ᱤᱧ ᱵᱮᱠᱛᱤᱜᱚᱛᱚ ᱫᱚ ᱵᱟᱹᱧ ᱵᱤᱡᱽᱱᱮᱥ ᱮᱫᱟ᱾ ᱚᱱᱟ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟ ᱥᱚᱝᱜᱷ ᱟᱨ ᱤᱧ ᱨᱮᱱ ᱚᱲᱟᱜ ᱮᱨᱟ ᱥᱚᱵᱤᱛᱟ, ᱥᱨᱤᱢᱚᱛᱤ ᱨᱟᱱᱤ ᱦᱮᱢᱵᱨᱚᱢ, ᱱᱩᱠᱩ ᱠᱚ ᱵᱤᱡᱽᱱᱮᱥ ᱮᱫᱟ, ᱤᱧ ᱫᱚ ᱨᱤᱥᱟᱨᱪ ᱠᱷᱟᱹᱛᱤᱨ ᱜᱤᱧ ᱮᱢᱟ ᱠᱚ ᱠᱟᱱᱟ᱾ ᱦᱮᱸ, ᱮᱵᱚᱝ ᱱᱚᱣᱟ ᱡᱟᱦᱟᱸ ᱛᱮᱦᱮᱧ ᱵᱟᱹᱧ ᱮᱢ ᱫᱟᱲᱮᱭᱟᱜ ᱢᱮᱭᱟ, ᱡᱮ ᱤᱧ ᱡᱟᱦᱟᱸᱧ ᱦᱟᱭ ᱯᱨᱮᱥᱟᱨ ᱞᱮᱱᱟ, ᱦᱟᱭ ᱯᱨᱮᱥᱟᱨ ᱨᱮ ᱯᱷᱤᱴ ᱠᱟᱛᱮ ᱧᱩᱨ ᱟᱠᱟᱱᱟ᱾ ᱮᱵᱚᱝ ᱯᱷᱤᱴ ᱠᱟᱛᱮ ᱧᱩᱨ ᱠᱟᱛᱮ ᱯᱚᱨᱮ ᱠᱤᱱᱛᱩ ᱤᱧ ᱫᱚ ᱵᱟᱹᱧ ᱡᱚᱢ ᱟᱠᱟᱫᱟ ᱮᱞᱳᱯᱮᱛᱷᱤ, ᱤᱧ ᱯᱨᱮᱥᱠᱨᱤᱯᱥᱚᱱ᱾ ᱤᱧ ᱡᱩᱫᱤ ᱱᱤᱡᱮᱨ ᱨᱟᱱ ᱛᱮ ᱡᱩᱫᱤᱧ ᱠᱤᱭᱳᱨ ᱫᱟᱲᱮᱭᱟᱜᱼᱟ, ᱠᱟᱨᱚᱱ ᱥᱟᱭᱮᱱᱥ ᱫᱚ ᱩᱱᱠᱩ ᱠᱚ ᱢᱮᱛᱟ ᱠᱟᱱᱟ ᱚᱥᱚᱢᱵᱷᱚᱵ ᱠᱮ ᱥᱚᱢᱵᱷᱚᱵ ᱠᱚᱨᱟ ᱦᱚᱪᱪᱷᱮ ᱵᱤᱜᱽᱜᱟᱱ᱾ ᱦᱮᱸ, ᱛᱟᱦᱚᱞᱮ ᱤᱧ ᱧᱮᱞ ᱠᱮᱫᱟ ᱱᱚᱣᱟ ᱛᱮᱜᱮᱧ ᱠᱚᱱᱴᱨᱳᱞ ᱠᱮᱫᱟ᱾ ᱟᱫᱚ ᱱᱚᱣᱟ ᱫᱚ ᱦᱟᱭ ᱯᱨᱮᱥᱟᱨ ᱦᱚᱸ ᱫᱚᱢᱮᱭ ᱠᱟᱹᱢᱤᱭᱮᱫᱟ᱾ ᱟᱢ ᱯᱮ ᱪᱤᱯᱤ ᱯᱩᱱ ᱪᱤᱯᱤ ᱠᱟᱛᱮ ᱡᱩᱫᱤ ᱡᱟ ᱫᱤᱱ ᱨᱮ ᱯᱮ ᱫᱷᱟᱢ ᱡᱚᱢ, ᱯᱩᱱ ᱫᱷᱟᱢ ᱡᱚᱢ, ᱡᱤᱵᱽ ᱟᱨ ᱟᱫᱚ ᱟᱢ ᱫᱚ ᱦᱟᱭ ᱯᱨᱮᱥᱟᱨ ᱨᱮᱱᱟᱜ ᱴᱮᱵᱞᱮᱴ ᱫᱚ ᱵᱟᱝ ᱡᱚᱢ ᱞᱟᱜᱟᱣ ᱢᱮᱭᱟ᱾ ᱦᱮᱸ, ᱟᱫᱚ ᱱᱚᱜᱼᱚᱭ ᱯᱮ ᱧᱮᱞ ᱮᱫᱟ, ᱱᱩᱭ ᱵᱟᱹᱵᱩ ᱱᱚᱜᱼᱚᱭ ᱠᱚᱞᱭᱟᱱᱤ ᱵᱤᱥᱥᱚᱵᱤᱫᱽᱫᱟᱞᱚᱭ ᱠᱷᱚᱱ ᱟᱵᱚ ᱥᱟᱱᱛᱟᱲ ᱢᱮᱰᱤᱥᱤᱱ ᱪᱮᱛᱟᱱ ᱨᱮ, ᱥᱟᱱᱛᱟᱲ ᱢᱮᱰᱤᱥᱤᱱ ᱪᱮᱛᱟᱱ ᱨᱮ PhD ᱮᱫ ᱛᱟᱵᱚᱱᱟ᱾ ᱟᱨ ᱤᱧ ᱯᱟᱦᱴᱟ ᱥᱮᱱ ᱠᱷᱚᱱ ᱦᱚᱸ, ᱟᱞᱮ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟ ᱥᱚᱝᱜᱷ ᱯᱟᱦᱴᱟ ᱠᱷᱚᱱ ᱦᱚᱸ ᱡᱟᱦᱟᱸ ᱛᱤᱱᱟᱹᱜ ᱱᱚᱜᱼᱚᱭ ᱛᱮᱦᱮᱧ ᱦᱮᱡ ᱟᱠᱟᱱᱟ ᱡᱟᱸᱜᱟ ᱡᱟᱯᱟᱲ ᱠᱟᱛᱮ, ᱟᱞᱮ ᱜᱚᱲᱚ ᱞᱮ ᱮᱢᱟᱭ ᱠᱟᱱᱟ, ᱡᱮᱢᱚᱱ ᱱᱩᱭ ᱟᱨᱚ ᱦᱟᱨᱟ ᱵᱩᱨᱩᱜ ᱛᱟᱵᱚᱱ ᱢᱟᱭ᱾ ᱟᱨ ᱱᱩᱭ ᱡᱩᱫᱤ ᱟᱜᱟᱢᱤ ᱫᱤᱱᱮ ᱦᱟᱨᱟ ᱵᱩᱨᱩᱜ ᱛᱟᱵᱚᱱᱟ ᱱᱩᱭ ᱵᱟᱹᱵᱩ, ᱛᱟᱦᱚᱞᱮ ᱟᱜᱟᱢᱤ ᱫᱤᱱ ᱱᱚᱜᱼᱚᱭ ᱡᱮ ᱱᱚᱣᱟ ᱠᱚ ᱤᱫᱤ ᱪᱮᱛᱟᱱ ᱨᱮ ᱱᱚᱝᱠᱟ ᱵᱚᱱ ᱥᱟᱵ ᱫᱚᱦᱚ ᱤᱫᱤᱭᱟ ᱡᱮᱱᱟᱨᱮᱥᱚᱱ ᱴᱩ ᱡᱮᱱᱟᱨᱮᱥᱚᱱ, ᱢᱟᱱᱮ ᱡᱚᱱᱢᱚ ᱡᱚᱱᱢᱟᱱᱛᱚᱨ ᱫᱚ, ᱢᱟᱱᱮ ᱵᱚᱝᱥᱚ ᱯᱚᱨ ᱵᱚᱝᱥᱚ᱾ ᱦᱮᱸ, ᱛᱚ ᱱᱚᱣᱟ ᱞᱟᱹᱜᱤᱫ ᱛᱮᱫᱚ ᱟᱞᱮ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟ ᱥᱚᱝᱜᱷ ᱯᱟᱦᱴᱟ ᱥᱮᱱ ᱠᱷᱚᱱ ᱟᱨ ᱤᱧ ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱴᱤᱠᱟᱹᱨᱟᱢ ᱦᱮᱢᱵᱨᱚᱢ ᱯᱟᱦᱴᱟ ᱥᱮᱱ ᱠᱷᱚᱱ, ᱯᱤᱭᱳ ᱵᱳᱰᱤᱝ ᱥᱟᱱᱛᱟᱲ ᱨᱤᱥᱟᱨᱪ ᱯᱟᱦᱴᱟ ᱥᱮᱱ ᱠᱷᱚᱱ ᱱᱩᱭ ᱵᱟᱹᱵᱩ ᱦᱟᱨᱟ ᱠᱚᱜ ᱢᱟᱭ, ᱵᱩᱨᱩ ᱠᱚᱜ ᱢᱟ, ᱟᱨ ᱱᱚᱣᱟ ᱯᱤᱭᱳ ᱵᱳᱰᱤᱝ ᱥᱟᱱᱛᱟᱲ ᱢᱮᱰᱤᱥᱤᱱ ᱡᱟᱦᱟᱸ ᱨᱤᱥᱟᱨᱪ ᱫᱟ, PhD ᱫᱟ, ᱚᱱᱟ ᱡᱮᱢᱚᱱ ᱥᱟᱨ ᱥᱟᱹᱜᱩᱱ ᱠᱚᱜ ᱛᱟᱭ ᱢᱟ ᱵᱟᱲᱮ, ᱟᱨ ᱟᱜᱟᱢᱤ ᱫᱤᱱ ᱥᱟᱱᱟᱢ ᱥᱟᱱᱛᱟᱲ ᱠᱚ ᱚᱱᱠᱟ ᱜᱮ ᱜᱤᱫᱽᱨᱟᱹ ᱠᱚ ᱞᱟᱦᱟ ᱠᱚ ᱛᱟᱵᱚᱱ ᱯᱮ, ᱡᱮ ᱦᱚᱭᱛᱳ ᱵᱤᱜᱽᱜᱟᱱ ᱵᱷᱟᱵᱽᱛᱮ ᱵᱟᱵᱚᱱ ᱵᱟᱲᱟᱭᱟ, ᱵᱤᱜᱽᱜᱟᱱ ᱪᱮᱛᱚᱱᱟ ᱵᱚᱱ ᱟᱹᱜᱩᱭ ᱢᱟ᱾ ᱵᱤᱜᱽᱜᱟᱱ ᱢᱟᱱᱮ ᱵᱤᱥᱮᱥ ᱜᱮᱭᱟᱱ᱾ ᱵᱤᱥᱮᱥ ᱜᱮᱭᱟᱱ᱾ ᱦᱮᱸ, ᱟᱫᱚ ᱴᱷᱤᱠ ᱜᱮᱭᱟ, ᱢᱟ ᱛᱟᱦᱚᱞᱮ ᱥᱟᱱᱟᱢ ᱠᱚᱜᱮ ᱡᱚᱦᱟᱨ᱾ ᱵᱟᱹᱵᱩ, ᱟᱢ ᱦᱚᱸ ᱢᱟ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ᱾ ᱡᱚᱦᱟᱨ᱾